ᱦᱮᱸ, ᱠᱟᱴᱟᱣ ᱮᱱᱟ᱾ ᱢᱮᱱᱫᱟᱹᱧ, ᱱᱚᱣᱟ ᱫᱷᱟᱹᱨᱛᱤ ᱨᱮ ᱥᱟᱱᱟᱢ, ᱟᱵᱚ ᱫᱚ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ ᱥᱟᱱᱟᱢ ᱥᱟᱱᱛᱟᱲ ᱦᱚᱯᱚᱱ ᱠᱚᱜᱮ ᱟᱨ ᱥᱟᱱᱟᱢ ᱡᱟᱹᱛ ᱨᱮᱱ ᱜᱮ, ᱥᱟᱱᱟᱢ ᱫᱷᱚᱨᱚᱢ ᱨᱮᱱ ᱢᱟᱹᱱᱢᱤ ᱜᱮ ᱨᱚᱲ ᱞᱮᱠᱷᱟᱡ ᱠᱚ ᱨᱚᱲ ᱵᱟᱹᱲᱤᱡᱟ᱾ ᱠᱟᱹᱢᱤ ᱞᱮᱠᱷᱟᱡ ᱠᱚ ᱠᱟᱹᱢᱤ ᱵᱟᱹᱲᱤᱡᱟ᱾ ᱦᱳᱭ᱾ ᱧᱮᱞ ᱞᱮᱠᱷᱟᱡ ᱠᱚ ᱧᱮᱞ ᱵᱟᱹᱲᱤᱡᱟ᱾ ᱢᱚᱱᱮ ᱞᱮᱠᱷᱟᱡ ᱠᱚ ᱢᱚᱱᱮ ᱵᱟᱹᱲᱤᱡᱟ᱾ ᱛᱚ ᱥᱟᱱᱟᱢ ᱞᱮᱠᱟᱱᱟᱜ ᱜᱮᱛᱚ ᱢᱟᱹᱭ ᱵᱟᱹᱲᱤᱡ ᱞᱮᱠᱷᱟᱡ ᱛᱚ ᱠᱷᱚᱢᱟ ᱦᱚᱸ ᱢᱮᱱᱟᱜᱼᱟ᱾ ᱛᱟᱦᱞᱮ ᱟᱯᱮ ᱫᱚ ᱪᱮᱫᱟᱜ ᱠᱷᱚᱢᱟ ᱵᱟᱯᱮ ᱧᱟᱢᱟ? ᱚᱱᱟ ᱜᱮᱛᱚ ᱛᱤᱱᱟᱹᱜ ᱢᱟᱨᱟᱝ ᱞᱮ ᱠᱟᱹᱭ ᱟᱠᱟᱫᱼᱟ ᱥᱚᱢᱟᱡᱽ ᱨᱮᱭᱟᱜ, ᱚᱱᱟ ᱵᱟᱞᱮ ᱴᱷᱤᱠᱟᱹ ᱫᱟᱲᱮᱭᱟᱜ ᱠᱟᱱᱟ᱾ ᱱᱚᱜᱼᱚᱭ ᱱᱚᱰᱮ ᱠᱤᱪᱷᱩ ᱫᱤᱱ ᱞᱟᱦᱟ ᱨᱮᱜᱮᱧ ᱧᱮᱞ ᱠᱮᱫᱟ, ᱤᱧ ᱫᱚ ᱚᱱᱟ ᱠᱤᱪᱷᱩ ᱛᱮ ᱟᱹᱰᱤ ᱜᱟᱱ ᱤᱭᱩᱴᱩᱵᱟᱨ ᱠᱚ ᱯᱷᱳᱱ ᱵᱟᱲᱟ ᱟᱹᱫᱤᱧ ᱛᱟᱦᱮᱱᱟ, ᱫᱟᱫᱟ ᱟᱢ ᱪᱮᱫᱟᱜ ᱵᱟᱢ ᱟᱲᱟᱜ ᱞᱮᱫᱟ ᱩᱱᱠᱩ ᱤᱭᱟᱹ, ᱩᱱᱠᱩ ᱯᱚᱱᱰᱤᱛ ᱨᱚᱜᱷᱩᱱᱟᱛᱷ ᱢᱩᱨᱢᱩᱣᱟᱜ ᱚᱱᱟ ᱤᱭᱟᱹ, ᱚᱱᱟ ᱯᱷᱳᱴᱳ ᱪᱮᱛᱟᱱ ᱨᱮ ᱵᱟᱠᱚ ᱮᱱᱮᱡ ᱞᱮᱫᱟ ᱯᱩᱱᱭᱟᱹ ᱩᱱᱠᱩ ᱢᱟᱹᱭ ᱛᱟᱠᱚ? ᱦᱳᱭ, ᱤᱭᱟᱹ, ᱱᱚᱣᱟ ᱱᱟᱦᱟᱜ ᱢᱟᱜ ᱢᱚᱬᱮ ᱨᱮ, ᱠᱳᱞᱠᱟᱛᱟ ᱢᱟᱜ ᱢᱚᱬᱮ᱾ ᱦᱮᱸ, ᱠᱳᱞᱠᱟᱛᱟ ᱠᱷᱮᱨᱣᱟᱞ ᱜᱟᱶᱛᱟ ᱥᱮ ᱪᱮᱫ? ᱦᱮᱸ᱾ ᱟᱫᱚ ᱤᱧ ᱠᱚ ᱢᱤᱛᱟᱹᱧ ᱠᱟᱱᱟ, ᱟᱫᱚᱧ ᱢᱮᱱᱫᱟ, ᱧᱮᱞ ᱯᱮ, ᱩᱱᱠᱩ ᱠᱷᱚᱢᱟ ᱠᱚ ᱦᱟᱛᱟᱣ ᱠᱷᱟᱱ ᱠᱷᱚᱢᱟ ᱮᱢᱟ ᱠᱚ ᱦᱩᱭᱩᱜᱼᱟ᱾ ᱦᱮᱸ? ᱠᱤᱱᱛᱩ ᱤᱧ ᱫᱚ ᱞᱟᱦᱟ ᱨᱮᱜᱮ ᱵᱟᱹᱧ ᱢᱮᱱ ᱫᱟᱲᱮᱭᱟᱜᱼᱟ ᱡᱮ ᱱᱩᱠᱩ ᱫᱚ ᱠᱷᱚᱢᱟ ᱮᱢᱟ ᱠᱚ ᱦᱩᱭᱩᱜᱼᱟ᱾ ᱟᱡᱛᱮ ᱡᱮᱢᱚᱱ ᱠᱷᱚᱢᱟᱭ ᱦᱟᱛᱟᱣ ᱢᱟ, ᱚᱱᱟᱜᱮ ᱠᱷᱚᱢᱟ ᱫᱚᱢ ᱮᱢᱟᱭᱟ᱾ ᱡᱮ ᱠᱷᱚᱢᱟ ᱜᱮ ᱵᱟᱭ ᱠᱚᱭ ᱞᱮᱱᱟ ᱟᱨ ᱩᱱᱤ ᱠᱷᱚᱢᱟᱢ ᱮᱢᱟᱭᱟ, ᱩᱱᱤ ᱫᱚ ᱪᱤᱠᱟᱹᱛᱮ ᱚᱱᱟ ᱫᱚ ᱠᱷᱚᱢᱟ ᱫᱚᱢ ᱮᱢ ᱫᱟᱲᱮᱭᱟᱭᱟ? ᱟᱫᱚ ᱤᱧ ᱫᱚ ᱤᱱᱟᱹᱜᱮ ᱢᱮᱱᱫᱟ, ᱨᱚᱲ ᱵᱟᱹᱲᱤᱡ ᱨᱮ ᱜᱚᱸᱥᱟᱭ, ᱠᱟᱹᱢᱤ ᱵᱟᱹᱲᱤᱡ ᱨᱮ, ᱧᱮᱞ ᱵᱟᱹᱲᱤᱡ ᱨᱮ ᱜᱚᱸᱥᱟᱭ, ᱢᱚᱱᱮ ᱵᱟᱹᱲᱤᱡ ᱨᱮ ᱤᱠᱟᱹ ᱠᱟᱠᱚ ᱢᱮ ᱜᱚᱸᱥᱟᱭ, ᱠᱷᱚᱢᱟ ᱠᱟᱠᱚ ᱢᱮ᱾ ᱱᱤᱭᱟᱹ ᱜᱮ ᱤᱧ ᱫᱚᱧ ᱱᱮᱦᱚᱨᱟ᱾ ᱥᱮᱭ ᱨᱚᱠᱚᱢ ᱜᱮ ᱟᱯᱮ ᱡᱮ ᱱᱚᱜᱼᱚᱭ ᱞᱟᱡ ᱡᱟᱞᱟ, ᱞᱟᱡ ᱵᱟᱧᱪᱟᱣ ᱥᱟᱹᱨᱤ ᱫᱷᱚᱨᱚᱢ ᱯᱮ ᱪᱟᱞᱟᱣ ᱠᱟᱱᱟ ᱛᱟᱢᱤᱞᱱᱟᱲᱩ ᱢᱤᱫᱴᱤᱡ ᱠᱳᱢᱯᱟᱱᱤ ᱴᱷᱮᱡ ᱠᱟᱹᱢᱤ᱾ ᱚᱸᱰᱮ ᱛᱤᱱᱟᱹᱜ ᱜᱟᱱ ᱠᱩᱲᱤ ᱜᱤᱫᱽᱨᱟᱹ ᱢᱮᱱᱟᱜ ᱯᱮᱭᱟ? ᱢᱮᱱᱟᱜ ᱞᱮᱜᱮᱭᱟ, ᱟᱫᱚ ᱱᱩᱠᱩ ᱫᱚᱠᱚ ᱢᱮᱱ ᱠᱮᱜᱼᱟ ᱡᱮ ᱟᱞᱮ ᱫᱚ ᱵᱟᱞᱮ ᱨᱚᱲᱟ ᱢᱮᱱᱮᱜᱼᱟ ᱠᱚ᱾ ᱱᱚᱰᱮ ᱫᱚ ᱠᱷᱟᱹᱞᱤ ᱵᱚᱫᱱᱟᱢ ᱥᱩᱢᱩᱝ ᱜᱮ, ᱪᱮᱫ ᱦᱚᱸ ᱵᱟᱭ ᱧᱟᱢᱚᱜᱼᱟ, ᱚᱱᱠᱟ ᱠᱮᱜᱼᱟ ᱠᱚ᱾ ᱟᱫᱚ ᱡᱟᱠ, ᱟᱯᱮ ᱵᱟᱯᱮ ᱨᱚᱲᱟ ᱢᱟᱹᱭ, ᱟᱫᱚ ᱱᱚᱝᱠᱟ ᱟᱨᱚ ᱤᱭᱩᱨᱳᱯᱤᱭᱟᱱ ᱞᱮᱠᱟᱜᱮ ᱟᱨᱚ ᱱᱚᱰᱮ ᱡᱟᱦᱟᱸ ᱛᱤᱥ ᱟᱹᱛᱩ ᱫᱤᱥᱚᱢ ᱯᱮ ᱦᱤᱡᱩᱜᱼᱟ, ᱛᱟᱦᱞᱮ ᱚᱱᱠᱟ ᱠᱟᱛᱮ ᱟᱨᱚ ᱵᱟᱠᱚ ᱜᱟᱛᱮ ᱯᱮᱭᱟ, ᱩᱱ ᱢᱟ ᱦᱟᱸᱜ ᱯᱩᱨᱟᱹ ᱡᱟᱹᱛ ᱜᱮ ᱪᱟᱞᱟᱣ ᱩᱛᱟᱹᱨ ᱠᱚᱜ ᱛᱟᱯᱮᱭᱟ᱾ ᱟᱫᱚ ᱠᱚ ᱢᱮᱱᱮᱜᱼᱟ ᱚᱱᱛᱮ ᱫᱚ ᱡᱟᱦᱟᱸᱭᱮᱱ ᱜᱮ ᱚᱱᱠᱟᱭᱮᱜᱼᱟ ᱠᱚ᱾ ᱱᱤᱛᱚᱜ ᱟᱞᱮ ᱵᱮᱥ ᱢᱮᱱᱟᱜ ᱞᱮᱭᱟ, ᱱᱟᱯᱟᱭ ᱢᱮᱱᱟᱜ ᱞᱮᱭᱟ ᱢᱮᱱᱮᱜᱼᱟ ᱠᱚ, ᱟᱞᱮ ᱫᱚ ᱥᱳᱥᱟᱞ ᱢᱤᱰᱤᱭᱟ ᱨᱮᱫᱚ ᱵᱟᱞᱮ ᱦᱤᱡᱩᱜᱼᱟ᱾ ᱦᱮᱸ, ᱡᱟᱠ, ᱟᱫᱚ ᱛᱟᱦᱞᱮ ᱠᱷᱟᱱᱟᱨ ᱯᱟ, ᱤᱭᱟᱹ, ᱠᱷᱚᱱᱟᱨ ᱯᱟ ᱠᱷᱟᱱᱟᱭ ᱯᱚᱲᱮ, ᱥᱩᱫᱷᱩ ᱠᱷᱚᱱᱟᱨ ᱫᱚ ᱥᱚᱱᱟ, ᱠᱚᱲᱟ ᱫᱤᱠᱮ ᱠᱚ ᱡᱷᱩᱸᱜᱟᱪᱪᱷᱮ᱾ ᱡᱟᱦᱟᱸᱭ ᱠᱩᱲᱤ ᱜᱤᱫᱽᱨᱟᱹ ᱠᱚᱣᱟᱜ ᱥᱟᱹᱨᱤ ᱫᱷᱚᱨᱚᱢ, ᱥᱟᱹᱨᱤ ᱪᱚᱨᱤᱛ ᱵᱟᱝ ᱠᱚ ᱜᱚᱴᱷᱟᱱ ᱠᱟᱱ ᱛᱟᱠᱚᱣᱟ, ᱩᱱᱠᱩ ᱠᱩᱲᱤ ᱜᱤᱫᱽᱨᱟᱹ ᱜᱮ ᱱᱚᱝᱠᱟᱱ ᱠᱟᱛᱷᱟ ᱫᱚᱠᱚ ᱨᱚᱲᱟ᱾ ᱦᱮᱸ, ᱠᱟᱨᱚᱱ ᱧᱮᱞ ᱢᱮ, ᱡᱟᱦᱟᱸᱭ ᱯᱩᱸᱰ ᱡᱟᱢᱟ, ᱫᱷᱩᱛᱤ, ᱥᱟᱹᱲᱤ ᱠᱚᱭ ᱦᱚᱨᱚᱜᱟ, ᱩᱱᱤ ᱫᱚ ᱡᱟᱦᱟᱸ ᱛᱟᱦᱟᱸ ᱴᱷᱮᱡ ᱫᱚ ᱫᱩᱲᱩᱵ ᱵᱟᱭ ᱧᱟᱢᱟ᱾ ᱠᱟᱨᱚᱱ ᱡᱟᱦᱟᱸ ᱴᱷᱮᱡ, ᱡᱟᱦᱟᱸ ᱛᱟᱦᱟᱸᱢ ᱫᱩᱲᱩᱵ ᱞᱮᱱᱠᱷᱟᱱ ᱜᱮ ᱞᱟᱴᱷᱟ ᱟᱢᱟ, ᱫᱟᱜᱚᱜᱼᱟ᱾ ᱦᱳᱭ᱾ ᱟᱫᱚ ᱚᱱᱠᱟᱱ ᱠᱩᱲᱤ ᱜᱤᱫᱽᱨᱟᱹ ᱜᱮ ᱡᱩᱫᱤ ᱚᱱᱠᱟ ᱵᱟᱨᱚ ᱵᱩᱱᱤᱭᱟᱹ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱛᱟᱦᱮᱱᱟ, ᱩᱱ ᱩᱱᱠᱩ ᱵᱟᱨᱚ ᱵᱩᱱᱤᱭᱟᱹ ᱠᱩᱲᱤ ᱜᱤᱫᱽᱨᱟᱹ ᱠᱩᱲᱤ ᱜᱤᱫᱽᱨᱟᱹ ᱜᱮ ᱠᱚᱲᱟ ᱜᱤᱫᱽᱨᱟᱹ ᱜᱮ ᱦᱟᱸᱰᱮ ᱱᱟᱰᱮ ᱠᱚ ᱫᱩᱲᱩᱵᱼᱟ ᱟᱨ ᱦᱟᱱᱟ ᱱᱚᱣᱟ ᱞᱟᱴᱷᱟ ᱟᱠᱚᱣᱟ, ᱟᱨ ᱩᱱᱠᱩ ᱫᱚᱠᱚ ᱧᱮᱞᱟ ᱡᱮ ᱤᱧ ᱛᱟᱦᱚᱞᱮ ᱚᱱᱟ ᱦᱟᱸᱰᱮ ᱱᱟᱰᱮ ᱡᱤᱧ ᱞᱟᱴᱷᱟ ᱵᱟᱲᱟ ᱡᱚᱝᱚᱜᱼᱟ ᱠᱟᱹᱞᱤ ᱠᱚ, ᱛᱟᱦᱚᱞᱮ ᱯᱩᱸᱰ ᱡᱟᱢᱟ ᱫᱷᱩᱛᱤᱧ ᱦᱚᱨᱚᱜ ᱞᱮᱠᱷᱟᱱ ᱢᱟ ᱚᱱᱟ ᱢᱟ ᱵᱟᱝ ᱜᱟᱱᱚᱜ ᱛᱤᱧ᱾ ᱦᱮᱸ᱾ ᱟᱫᱚ ᱚᱱᱮ ᱚᱱᱠᱟᱱ ᱪᱚᱨᱤᱛᱟᱱ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱜᱮ ᱚᱱᱟ ᱥᱟᱹᱨᱤ ᱫᱷᱚᱨᱚᱢ ᱥᱟᱹᱨᱤ ᱠᱟᱛᱷᱟ ᱞᱟᱹᱭ ᱫᱚᱠᱚ ᱵᱚᱛᱚᱨᱚᱜᱼᱟ᱾ ᱦᱚᱸ᱾ ᱟᱫᱚ ᱤᱧ ᱫᱚ ᱵᱟᱹᱧ ᱵᱚᱛᱚᱨᱚᱜ ᱠᱟᱱᱟ, ᱪᱮᱫᱟᱜ ᱥᱮ ᱤᱧ ᱫᱚ ᱠᱟᱹᱭ ᱵᱟᱹᱧ ᱠᱟᱹᱭ ᱟᱠᱟᱫ, ᱟᱨ ᱤᱧᱟᱹᱜ ᱠᱟᱹᱭ ᱪᱮᱫ ᱠᱟᱱᱟ ᱚᱱᱟ ᱥᱟᱞᱟ ᱵᱟᱪᱷᱟᱣ ᱯᱮ᱾ ᱚᱱᱟ ᱠᱷᱟᱹᱛᱤᱨ ᱛᱮ ᱛᱮᱦᱮᱧ ᱥᱳᱥᱟᱞ ᱢᱤᱰᱤᱭᱟ ᱨᱮ ᱱᱩᱱᱟᱹᱜ ᱤᱧ ᱨᱟᱜᱮᱜᱼᱟ ᱡᱮ ᱤᱧᱟᱹᱜ ᱵᱤᱪᱟᱹᱨ ᱫᱚᱨᱠᱟᱨ ᱢᱟᱱᱮ ᱫᱚᱨᱠᱟᱨ, ᱤᱧ ᱪᱮᱫ ᱤᱧ ᱠᱟᱹᱭ ᱟᱠᱟᱫᱼᱟ ᱟᱨ ᱢᱟᱹᱡᱷᱤ ᱵᱟᱵᱟ ᱪᱮᱫ ᱮ ᱠᱟᱹᱭᱮᱜᱼᱟ, ᱛᱚᱵᱮ ᱛᱚ ᱴᱷᱤᱠᱟᱹᱜᱼᱟ᱾ ᱦᱮᱸ, ᱟᱫᱚ ᱚᱱᱟ ᱜᱮ ᱟᱫᱚ ᱫᱨᱤᱥᱴᱤ ᱟᱠᱚᱨᱥᱚᱱ ᱠᱟᱛᱷᱟ ᱠᱟᱱᱟ᱾ ᱢᱟ ᱢᱟᱹᱡᱷᱤ ᱵᱟᱵᱟ ᱠᱚ, ᱜᱷᱟᱴ ᱢᱟᱹᱡᱷᱤ ᱵᱟᱵᱟ ᱠᱚ, ᱟᱹᱛᱩ ᱢᱟᱹᱡᱷᱤ ᱵᱟᱵᱟ ᱠᱚ, ᱡᱟᱶᱟᱭ ᱠᱚ, ᱡᱟᱦᱟᱸᱭ ᱠᱚ ᱢᱮᱱᱟᱜ ᱯᱮᱭᱟ, ᱱᱩᱭ ᱥᱟᱹᱨᱤ ᱥᱮ ᱮᱲᱮ, ᱥᱟᱹᱨᱤ ᱫᱷᱚᱨᱚᱢ ᱟᱹᱨᱤ ᱛᱮ ᱥᱮ ᱮᱲᱮ ᱫᱷᱚᱨᱚᱢ ᱟᱹᱨᱤ ᱛᱮ ᱱᱩᱭ ᱢᱟᱹᱭ ᱱᱚᱜᱼᱚᱭ ᱡᱮ ᱞᱟᱹᱭ ᱵᱟᱲᱟᱭᱮᱫᱟ, ᱚᱱᱟ ᱥᱟᱹᱨᱤ ᱫᱷᱚᱨᱚᱢ, ᱟᱯᱮ ᱦᱚᱸ ᱥᱟᱹᱨᱤ ᱫᱷᱚᱨᱚᱢ ᱥᱟᱹᱨᱤ ᱯᱟᱸᱡᱟ ᱨᱮ ᱥᱟᱱᱛᱟᱲ ᱠᱚ ᱥᱟᱱᱟᱢ ᱵᱤᱥᱥᱚ ᱨᱮ ᱥᱟᱱᱟᱢ ᱥᱟᱱᱛᱟᱲ ᱛᱮ ᱱᱩᱭ ᱯᱟᱨᱵᱚᱛᱤ ᱢᱟᱹᱭᱟᱜ ᱥᱟᱹᱨᱤ ᱯᱟᱸᱡᱟᱭ ᱛᱟᱭ ᱯᱮ, ᱥᱟᱹᱨᱤ ᱥᱮ ᱮᱲᱮ ᱜᱮ ᱞᱟᱹᱭᱫᱟᱭ᱾ ᱟᱨ ᱡᱮ ᱵᱟᱨᱚ ᱵᱩᱱᱤᱭᱟᱹ ᱠᱚᱲᱟ ᱠᱩᱲᱤ ᱢᱮᱱᱟᱜ ᱵᱚᱱᱟ, ᱱᱚᱝᱠᱟ ᱡᱟᱦᱟᱸ ᱵᱟᱵᱚᱱ ᱯᱨᱚᱪᱟᱨ ᱵᱟᱲᱟᱭᱮᱫᱟ, ᱩᱱᱠᱩ ᱵᱟᱨᱚ ᱵᱩᱱᱤᱭᱟᱹ ᱠᱚᱲᱟ ᱠᱩᱲᱤ ᱠᱚᱦᱚᱸ ᱪᱮᱫᱟᱜ ᱩᱱᱠᱩ ᱫᱚ ᱚᱱᱟ ᱥᱟᱹᱨᱤ ᱱᱚᱝᱠᱟ ᱱᱩᱭ ᱯᱟᱨᱵᱚᱛᱤ ᱢᱟᱹᱭ ᱞᱮᱠᱟ ᱫᱚ ᱵᱟᱠᱚ ᱞᱟᱹᱭ ᱵᱟᱲᱟᱭᱮᱫᱟ? ᱩᱱᱠᱩ ᱫᱚ ᱚᱱᱮ ᱚᱱᱠᱟ ᱵᱟᱨᱚ ᱵᱩᱱᱤᱭᱟᱹ ᱞᱮᱠᱟ ᱡᱟᱦᱟᱸ ᱴᱷᱮᱡ ᱜᱮ ᱠᱟᱹᱞᱤ ᱠᱚ ᱦᱟᱛᱟᱣ ᱠᱟᱜ ᱠᱟᱱᱟ, ᱦᱮᱸᱫᱮ ᱠᱟᱹᱞᱤ, ᱟᱨ ᱠᱟᱹᱞᱤ ᱦᱟᱛᱟᱣ ᱠᱟᱛᱮ ᱠᱚ ᱛᱷᱤᱨ ᱠᱚᱜ ᱠᱟᱱᱟ᱾ ᱛᱚ ᱩᱱᱠᱩᱣᱟᱜ ᱥᱟᱹᱨᱤ ᱫᱷᱚᱨᱚᱢ ᱥᱟᱹᱨᱤ ᱠᱟᱹᱢᱤ ᱠᱟᱱᱟ ᱥᱮ ᱱᱩᱭ ᱯᱟᱨᱵᱚᱛᱤ ᱢᱟᱹᱭᱟᱜ ᱥᱟᱹᱨᱤ ᱫᱷᱚᱨᱚᱢ ᱥᱟᱹᱨᱤ ᱠᱟᱹᱢᱤ ᱠᱟᱱᱟ? ᱱᱚᱣᱟ ᱥᱟᱹᱨᱤ ᱟᱨ ᱮᱲᱮ ᱵᱤᱪᱟᱹᱨ ᱞᱟᱹᱜᱤᱫ ᱜᱮ ᱱᱚᱜᱼᱚᱭ ᱡᱮ ᱯᱟᱨᱵᱚᱛᱤ ᱢᱟᱹᱭ ᱤᱭᱩᱴᱩᱵᱽ ᱪᱮᱱᱮᱞ ᱛᱟᱞᱟᱛᱮ ᱞᱟᱹᱭ ᱵᱟᱲᱟᱭᱮᱫᱟᱭ᱾ ᱛᱚ ᱱᱩᱭ ᱫᱚ ᱥᱟᱹᱨᱤ ᱜᱮ ᱞᱟᱹᱭᱫᱟᱭ, ᱮᱲᱮ ᱫᱚ ᱵᱟᱭ ᱞᱟᱹᱭᱫᱟ᱾ ᱚᱱᱟᱛᱮ ᱥᱟᱹᱨᱤ ᱫᱷᱚᱨᱚᱢ ᱠᱟᱱ ᱜᱮᱭᱟ ᱥᱟᱱᱛᱟᱲ ᱥᱚᱢᱟᱡᱽ ᱨᱮ᱾ ᱟᱨ ᱱᱚᱜᱼᱚᱭ ᱡᱮ ᱥᱟᱱᱛᱟᱲ ᱜᱮᱛᱚ ᱥᱟᱹᱨᱤ ᱵᱚᱱ ᱯᱟᱸᱡᱟᱭᱟ, ᱥᱟᱹᱨᱤ ᱯᱟᱸᱡᱟ ᱨᱮ ᱥᱟᱱᱛᱟᱲ ᱠᱚ᱾ ᱦᱳᱭ᱾ ᱟᱫᱚ ᱯᱟᱨᱵᱚᱛᱤ ᱢᱩᱨᱢᱩ ᱢᱟᱹᱭ ᱤᱫᱤ ᱠᱟᱛᱮ ᱚᱱᱟ ᱡᱚᱱᱰᱨᱟ ᱜᱚᱰᱟ ᱟᱨ ᱰᱟᱹᱰᱤ ᱜᱷᱩᱴᱩ ᱢᱟᱹᱡᱷᱤ ᱵᱟᱵᱟ ᱡᱟᱦᱟᱸ ᱮᱯᱮᱢ ᱪᱟᱯᱟᱞ ᱟᱨ ᱵᱟᱯᱞᱟ ᱵᱤᱦᱟᱹ ᱱᱩᱭ ᱵᱟᱨᱭᱟ ᱠᱚ ᱜᱤᱫᱽᱨᱟᱹ ᱦᱚᱪᱚ ᱠᱟᱛᱮ ᱠᱚ ᱵᱚᱸᱜᱟ ᱠᱟᱛᱮ ᱠᱚ ᱞᱟᱜᱟ ᱠᱮᱫᱟ, ᱱᱚᱣᱟ ᱫᱚ ᱥᱟᱹᱨᱤ ᱥᱮ ᱮᱲᱮ ᱠᱟᱱᱟ? ᱫᱤᱥᱚᱢ ᱨᱮᱱ, ᱜᱚᱴᱟ ᱵᱤᱥᱥᱚ ᱨᱮᱱ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ ᱢᱟᱹᱡᱷᱤ ᱵᱟᱵᱟ ᱠᱚ, ᱜᱷᱟᱴ ᱢᱟᱹᱡᱷᱤ ᱵᱟᱵᱟ ᱠᱚ, ᱯᱟᱨᱟᱱᱤᱠ ᱵᱟᱵᱟ ᱠᱚ, ᱥᱟᱱᱛᱟᱲ ᱥᱚᱢᱟᱡᱽ ᱨᱮ ᱡᱟᱦᱟᱸ ᱢᱚᱦᱚᱞ ᱵᱟᱵᱟ ᱠᱚ, ᱥᱟᱹᱨᱤ ᱟᱨ ᱮᱲᱮ ᱫᱚ ᱢᱟ ᱯᱟᱸᱡᱟᱭ ᱛᱟᱭ ᱯᱮ᱾ ᱦᱮᱸ, ᱱᱚᱣᱟ ᱫᱚ ᱤᱧ ᱦᱚᱸ ᱤᱭᱩᱴᱩᱵᱽ ᱪᱮᱱᱮᱞ ᱠᱟᱱᱟ, ᱞᱟᱹᱭ ᱠᱟᱫᱤᱧᱟᱭ, ᱥᱟᱹᱨᱤ ᱥᱟᱹᱨᱤ ᱯᱷᱳᱱ ᱠᱟᱫᱤᱧᱟᱭ, ᱥᱟᱹᱨᱤ ᱥᱟᱹᱨᱤ ᱨᱮᱠᱚᱨᱰ ᱠᱟᱱᱟ, ᱥᱟᱹᱨᱤ ᱥᱟᱹᱨᱤᱧ ᱟᱲᱟᱜ ᱠᱟᱛᱟᱭ ᱠᱟᱱᱟ᱾ ᱟᱯᱮ ᱦᱚᱸ ᱥᱟᱹᱨᱤ ᱥᱟᱹᱨᱤ ᱯᱮ ᱫᱚᱦᱚ ᱞᱮᱫᱮᱭᱟ ᱥᱮ ᱥᱟᱹᱨᱤ ᱮᱲᱮ ᱮᱲᱮ, ᱚᱱᱟ ᱫᱚ ᱟᱯᱮ ᱜᱮ ᱥᱟᱹᱨᱤ ᱟᱨ ᱮᱲᱮ ᱫᱚᱯᱮ ᱵᱩᱡᱟ᱾ ᱟᱫᱚ ᱡᱮᱦᱮᱛᱩ ᱯᱟᱨᱵᱚᱛᱤ ᱢᱟᱹᱭ ᱤᱧᱟᱹᱜ ᱯᱷᱳᱱ ᱨᱮ ᱯᱷᱳᱱ ᱠᱟᱫᱟ, ᱟᱭᱟᱜ ᱫᱩᱠᱟᱜ ᱯᱟᱯᱟᱜ ᱨᱳᱜᱟᱜ ᱵᱤᱜᱷᱤᱱᱟᱜ ᱠᱟᱛᱷᱟ ᱠᱚᱭ ᱞᱟᱹᱭ ᱠᱟᱫᱟ᱾ ᱟᱨ ᱱᱚᱣᱟ ᱠᱚᱫᱚ ᱢᱟᱹᱡᱷᱤ ᱵᱟᱵᱟ, ᱜᱷᱟᱴ ᱢᱟᱹᱡᱷᱤ ᱵᱟᱵᱟ, ᱯᱟᱨᱜᱟᱱᱟ ᱵᱟᱵᱟ ᱠᱚ ᱱᱚᱣᱟ ᱠᱚᱫᱚ ᱠᱚ ᱥᱚᱞᱦᱮᱭᱟᱠᱚ᱾ ᱦᱮᱸ, ᱥᱟᱹᱨᱤ ᱵᱤᱪᱟᱹᱨ, ᱥᱟᱹᱨᱤ ᱫᱷᱚᱨᱚᱢ ᱥᱟᱹᱨᱤ ᱵᱤᱪᱟᱹᱨ ᱠᱟᱛᱮ ᱚᱱᱟ ᱫᱚ ᱥᱟᱹᱨᱤ ᱥᱟᱹᱨᱤ ᱠᱚ ᱥᱟᱴᱟᱱᱟᱢᱟ ᱠᱟᱜᱼᱟ ᱠᱚ᱾ ᱟᱫᱚ ᱱᱚᱝᱠᱟ ᱜᱮ ᱡᱩᱫᱤ ᱪᱟᱞᱟᱜᱼᱟ, ᱦᱮᱸ, ᱟᱨ ᱵᱤᱥᱥᱚ ᱨᱮᱱ ᱥᱟᱱᱛᱟᱲ ᱱᱚᱜᱼᱚ ᱱᱚᱝᱠᱟ, ᱟᱫᱚ ᱱᱤᱛᱚᱜ ᱫᱚ ᱱᱚᱜᱼᱚᱭ ᱡᱮᱢᱚᱱ ᱱᱤᱛᱚᱜ ᱞᱟᱹᱭ ᱫᱟᱢ ᱛᱟᱢᱤᱞᱱᱟᱲᱩ ᱨᱮ ᱢᱟᱹᱭ ᱠᱚ ᱛᱟᱠᱚ ᱢᱮᱱᱟᱜ ᱠᱚᱣᱟ, ᱩᱱᱠᱩ ᱵᱟᱨᱚ ᱢᱟᱹᱱᱤᱭᱟᱹ ᱢᱟᱹᱭ ᱛᱟᱠᱚ, ᱩᱱᱠᱩ ᱫᱚ ᱟᱠᱚᱣᱟᱜ ᱫᱩᱠᱟᱜ ᱯᱟᱯᱟᱜ ᱫᱚ ᱱᱩᱭ ᱞᱮᱠᱟ ᱫᱚ ᱞᱟᱹᱭ ᱞᱟᱹᱜᱤᱫ ᱫᱚ ᱥᱟᱦᱚᱥ ᱵᱟᱹᱱᱩᱜ ᱛᱟᱠᱚᱣᱟ᱾ ᱦᱮᱸ, ᱟᱨ ᱱᱚᱝᱠᱟᱱ ᱛᱤᱱᱟᱹᱜ ᱵᱟᱨᱚ ᱢᱟᱹᱱᱤᱭᱟᱹ ᱢᱟᱹᱭ ᱟᱨ ᱵᱤᱴᱤ, ᱵᱟᱹᱵᱩ ᱛᱟᱠᱚ ᱱᱚᱝᱠᱟ ᱵᱤᱵᱷᱤᱱᱱᱚ ᱨᱚᱠᱚᱢ ᱯᱚᱨᱤᱥᱛᱷᱤᱛᱤ ᱨᱮ ᱯᱟᱲᱟᱣ ᱠᱟᱛᱮ ᱱᱚᱝᱠᱟ ᱚᱠᱟ ᱡᱟᱭᱜᱟ ᱠᱚᱨᱮ ᱠᱚ ᱴᱟᱢᱟᱨ ᱴᱩᱢᱩᱨ ᱵᱟᱲᱟᱭ ᱠᱟᱱᱟ, ᱚᱱᱟ ᱫᱚ ᱪᱚᱴ ᱪᱟᱸᱫᱳ ᱜᱮ ᱧᱮᱧᱮᱞ ᱠᱟᱱᱟ᱾ ᱛᱟᱦᱚᱞᱮ ᱢᱟᱹᱭ, ᱛᱟᱦᱚᱞᱮ 2 ᱥᱮᱨᱢᱟ ᱚᱱᱛᱮ ᱜᱮ ᱢᱮᱱᱟᱢᱟ? ᱦᱳᱭ᱾ ᱦᱮᱸ᱾ ᱟᱫᱚ ᱱᱚᱝᱠᱟ ᱜᱮ ᱡᱟᱠ ᱢᱤᱫᱴᱮᱱ, ᱛᱮᱦᱮᱧ ᱵᱟᱠᱚ ᱠᱩᱥᱤᱭᱟᱢ ᱨᱮᱦᱚᱸ, ᱚᱱᱟ ᱵᱤᱥᱥᱚ ᱥᱟᱱᱛᱟᱲ ᱥᱚᱢᱟᱡᱽ ᱟᱨ ᱥᱟᱹᱨᱤ ᱫᱷᱚᱨᱚᱢ SUYC ᱟᱞᱮ ᱦᱟᱸᱜ ᱱᱚᱰᱮ ᱞᱮ ᱟᱹᱰᱤ ᱜᱟᱱ ᱤᱭᱟᱹ ᱢᱚᱴᱟᱢᱩᱴᱤ ᱛᱮᱦᱮᱧ 16-17ᱴᱤ ᱨᱟᱡᱽᱡᱚ ᱨᱮᱱ ᱥᱟᱱᱛᱟᱲ ᱤᱧ ᱛᱩᱞᱩᱡ ᱠᱚ ᱜᱟᱞᱢᱟᱨᱟᱣ ᱠᱟᱱᱟ ᱠᱚ, ᱦᱮᱸ ᱥᱮ? ᱟᱫᱚ ᱤᱧ ᱫᱚ ᱱᱚᱰᱮ ᱡᱟᱦᱟᱸᱭ ᱥᱟᱹᱨᱤ ᱵᱟᱭ ᱢᱟᱱᱟᱣ ᱵᱟᱛᱟᱣᱟ, ᱚᱱᱠᱟᱱ ᱥᱟᱱᱛᱟᱲ ᱫᱚ ᱱᱚᱰᱮ ᱵᱟᱹᱧ ᱵᱚᱞᱚ ᱦᱚᱪᱚ ᱟᱠᱚᱣᱟ᱾ ᱵᱩᱡᱽ? ᱥᱟᱹᱨᱤ ᱡᱮ ᱵᱟᱹᱦᱩ ᱫᱚ ᱵᱟᱹᱦᱩ ᱞᱮᱠᱟᱛᱮ ᱧᱮᱞᱮ ᱢᱮ, ᱦᱟᱱᱦᱟᱨ ᱫᱚ ᱦᱟᱱᱦᱟᱨ ᱞᱮᱠᱟ ᱠᱟᱛᱮ ᱧᱮᱞᱮ ᱢᱮ, ᱦᱮᱸ, ᱟᱡᱷᱱᱟᱨᱤᱧ ᱫᱚ ᱟᱡᱷᱱᱟᱨ ᱞᱮᱠᱟ ᱠᱟᱛᱮ ᱧᱮᱞᱮ ᱢᱮ, ᱵᱚᱠᱚᱛ ᱵᱟᱹᱦᱩ ᱫᱚ ᱵᱚᱠᱚᱛ ᱵᱟᱹᱦᱩ ᱞᱮᱠᱟ ᱠᱟᱛᱮ ᱧᱮᱞᱮ ᱢᱮ, ᱵᱷᱟᱭ ᱫᱚ ᱵᱷᱟᱭ ᱞᱮᱠᱟ ᱠᱟᱛᱮ ᱧᱮᱞᱮ ᱢᱮ, ᱵᱳᱱ ᱫᱚ ᱵᱳᱱ ᱞᱮᱠᱟ ᱠᱟᱛᱮ ᱧᱮᱞᱮ ᱢᱮ, ᱜᱤᱫᱽᱨᱟᱹ ᱯᱤᱫᱽᱨᱟᱹ ᱫᱚ ᱜᱤᱫᱽᱨᱟᱹ ᱯᱤᱫᱽᱨᱟᱹ ᱞᱮᱠᱟ ᱠᱟᱛᱮ ᱧᱮᱞ ᱠᱚᱢᱮ, ᱥᱟᱢᱤ ᱥᱛᱨᱤ ᱫᱚ ᱥᱟᱢᱤ ᱥᱛᱨᱤ ᱞᱮᱠᱟ ᱠᱟᱛᱮ ᱧᱮᱞᱮ ᱢᱮ᱾ ᱱᱚᱣᱟ ᱜᱮ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱟᱹᱨᱤ ᱫᱚ᱾ ᱟᱫᱚ ᱚᱠᱚᱭ ᱚᱠᱟ ᱞᱮᱠᱟ, ᱚᱠᱟ ᱡᱟᱭᱜᱟ ᱨᱮᱱ ᱢᱟᱹᱡᱷᱤ ᱵᱟᱵᱟ, ᱯᱟᱨᱜᱟᱱᱟ ᱵᱟᱵᱟ, ᱡᱟᱶᱟᱭ ᱠᱚ, ᱵᱟᱹᱦᱩ ᱠᱚ, ᱵᱳᱱ ᱠᱚ, ᱵᱷᱟᱭ ᱠᱚ, ᱚᱠᱚᱭ ᱚᱠᱟ ᱞᱮᱠᱟ ᱛᱮᱠᱚ ᱧᱮᱞ ᱮᱫᱟ, ᱚᱱᱟ ᱫᱚ ᱟᱠᱚ ᱴᱷᱮᱱ, ᱟᱠᱚᱣᱟᱜ ᱵᱮᱯᱟᱨ᱾ ᱢᱮᱱᱠᱷᱟᱱ ᱤᱧ ᱵᱤᱥᱥᱚ ᱥᱟᱹᱨᱤ ᱫᱷᱚᱨᱚᱢ ᱯᱨᱚᱪᱟᱨ ᱟᱨ ᱜᱚᱵᱮᱥᱚᱠ ᱞᱮᱠᱟ ᱛᱮᱫᱚᱧ ᱢᱮᱱᱟ ᱡᱮ ᱫᱮᱞᱟ ᱵᱚᱱ ᱵᱚᱭᱦᱟ ᱥᱟᱹᱨᱤ ᱫᱷᱚᱨᱚᱢ ᱥᱟᱹᱨᱤ ᱯᱟᱸᱡᱟ ᱨᱮ ᱥᱟᱱᱛᱟᱲ ᱠᱚ, ᱯᱚᱭᱨᱟᱱᱤ ᱥᱚᱨᱮᱱ ᱢᱟᱹᱭ ᱟᱜ ᱥᱟᱹᱨᱤ ᱯᱟᱸᱡᱟᱭ ᱯᱮ᱾ ᱟᱨ ᱥᱟᱹᱨᱤ ᱫᱷᱚᱨᱚᱢ ᱥᱟᱹᱨᱤ ᱛᱩᱱᱠᱷᱤ ᱛᱚᱞᱟᱥ ᱠᱟᱛᱮ ᱩᱱᱤᱭᱟᱜ ᱥᱟᱹᱨᱤ ᱵᱤᱪᱟᱹᱨ ᱧᱟᱢ ᱢᱟᱭ᱾ ᱦᱮᱸ, ᱟᱨ ᱡᱩᱫᱤ ᱵᱟᱝᱜᱮ ᱧᱟᱢᱟ, ᱯᱚᱨᱚᱵᱚᱨᱛᱤ ᱱᱩᱭ ᱢᱟᱹᱭ ᱞᱮᱠᱟ ᱡᱮᱢᱚᱱ ᱱᱚᱝᱠᱟ ᱟᱨᱚ ᱟᱯᱮ ᱠᱚᱨᱮᱱ ᱦᱚᱯᱚᱱ ᱮᱨᱟ ᱦᱚᱯᱚᱱ ᱠᱤᱢᱤᱱ ᱠᱚᱣᱟᱜ ᱡᱮᱢᱚᱱ ᱟᱞᱚ ᱱᱚᱝᱠᱟ ᱚᱵᱚᱥᱛᱟ ᱦᱩᱭᱩᱜ ᱢᱟ᱾ ᱱᱤᱭᱟᱹ ᱠᱚᱜᱮ ᱤᱧ ᱫᱩᱧ ᱞᱟᱹᱭᱟ᱾ ᱟᱨ ᱱᱩᱭ ᱯᱚᱭᱨᱟᱱᱤ ᱥᱚᱨᱮᱱ ᱢᱟᱹᱭᱟᱜ ᱥᱟᱹᱨᱤ, ᱢᱟᱱᱮ ᱯᱟᱨᱵᱚᱛᱤ, ᱯᱚᱨᱟᱭᱱᱤ ᱫᱚ ᱵᱟᱝ, ᱯᱟᱨᱵᱚᱛᱤ᱾ ᱯᱟᱨᱵᱚᱛᱤ᱾ ᱦᱳᱭ᱾ ᱦᱮᱸ, ᱦᱮᱸ᱾ ᱯᱟᱨᱵᱚᱛᱤ ᱢᱟᱹᱭᱟᱜ ᱱᱚᱣᱟ ᱫᱚ ᱥᱟᱹᱨᱤ ᱠᱟᱛᱷᱟ ᱠᱚ ᱞᱟᱹᱭ ᱠᱮᱫᱟ ᱥᱮ ᱮᱲᱮ ᱠᱟᱛᱷᱟ, ᱱᱚᱣᱟ ᱛᱩᱱᱠᱷᱤ ᱛᱚᱞᱟᱥ ᱠᱟᱛᱮ ᱵᱤᱥᱥᱚ ᱨᱮᱱ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ, ᱫᱮᱞᱟ ᱥᱟᱹᱨᱤ ᱫᱷᱚᱨᱚᱢ ᱥᱟᱹᱨᱤ ᱯᱟᱸᱡᱟ ᱨᱮ ᱯᱚᱭᱨᱟᱱᱤ, ᱯᱟᱨᱵᱚᱛᱤ ᱢᱩᱨᱢᱩ ᱢᱟᱹᱭᱟᱜ ᱱᱚᱣᱟ ᱥᱟᱹᱨᱤ ᱮᱲᱮ ᱠᱟᱛᱷᱟ ᱠᱚᱵᱚᱱ ᱛᱩᱱᱠᱷᱤ ᱛᱚᱞᱟᱥ ᱛᱟᱭ ᱢᱟ᱾ ᱟᱨ ᱵᱮᱥ ᱵᱟᱹᱲᱤᱡ ᱵᱟᱝ ᱵᱩᱡᱽ ᱠᱟᱛᱮᱫ, ᱴᱷᱤᱠ ᱟᱵᱚᱨᱮᱱ ᱵᱷᱟᱭ, ᱫᱤᱫᱤ ᱠᱚ, ᱵᱳᱱ ᱠᱚ, ᱦᱮᱸ, ᱮᱨᱟ ᱠᱚ, ᱦᱮᱸ, ᱱᱚᱝᱠᱟ ᱫᱚᱢᱮ ᱨᱳᱥᱴᱤᱝ ᱫᱚ ᱵᱟᱝ ᱴᱷᱤᱠ ᱠᱟᱱᱟ᱾ ᱩᱱᱠᱩᱣᱟᱜ ᱥᱟᱹᱨᱤ ᱮᱲᱮ ᱛᱩᱱᱠᱷᱤ ᱛᱚᱞᱟᱥ ᱨᱮ ᱤᱧ ᱦᱚᱧ ᱞᱟᱹᱭᱟ, ᱥᱟᱱᱟᱢ ᱤᱭᱩᱴᱩᱵᱟᱨ ᱠᱚ ᱞᱟᱦᱟ ᱦᱤᱡᱩᱜ ᱯᱮ, ᱥᱟᱱᱟᱢ ᱥᱟᱱᱛᱟᱲ ᱥᱚᱢᱟᱡᱽ ᱨᱮᱱ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱜᱷᱟᱴ ᱢᱟᱹᱡᱷᱤ ᱵᱟᱵᱟ ᱠᱚ, ᱥᱟᱱᱟᱢ ᱢᱚᱦᱚᱞ ᱨᱮᱱ ᱵᱟᱵᱟ ᱠᱚ, ᱡᱮᱢᱚᱱ ᱟᱵᱚᱨᱮᱱ ᱛᱮᱦᱮᱧ ᱮᱴᱟᱜ ᱠᱳᱢᱯᱟᱱᱤ ᱨᱮᱠᱚ ᱪᱟᱞᱟᱜ ᱠᱟᱱᱟ ᱠᱚ ᱠᱟᱹᱢᱤ ᱨᱮ᱾ ᱛᱟᱦᱞᱮ ᱟᱵᱚᱣᱟᱜ ᱫᱚ ᱵᱤᱥᱥᱚ ᱥᱟᱱᱛᱟᱲ ᱥᱚᱢᱟᱡᱽ ᱥᱟᱹᱨᱤ ᱫᱷᱚᱨᱚᱢ ᱟᱹᱨᱤ ᱛᱮᱫᱚ ᱵᱟᱹᱱᱩᱜᱼᱟ ᱡᱮ ᱟᱵᱚ ᱴᱷᱮᱱ, ᱟᱵᱚ ᱠᱤ ᱟᱵᱚᱨᱮᱱ ᱠᱩᱲᱤ ᱜᱤᱫᱽᱨᱟᱹ ᱫᱚ ᱟᱵᱚᱣᱟᱜ ᱫᱚ ᱵᱟᱠᱚ ᱠᱟᱹᱢᱤ ᱫᱟᱲᱮᱭᱟᱜᱼᱟ, ᱪᱟᱥᱵᱟᱥ ᱨᱮᱱᱟᱜ ᱵᱟᱠᱚ ᱠᱟᱹᱢᱤ ᱫᱟᱲᱮᱭᱟᱜᱼᱟ, ᱡᱮ ᱵᱤᱥᱥᱚ ᱥᱟᱱᱛᱟᱲ ᱥᱚᱢᱟᱡᱽ ᱠᱳᱢᱯᱟᱱᱤ ᱵᱟᱹᱱᱩᱜᱼᱟ ᱡᱮ ᱚᱱᱟ ᱠᱳᱢᱯᱟᱱᱤ ᱩᱢᱩᱞ ᱨᱮ ᱟᱵᱚᱨᱮᱱ ᱢᱟᱹᱭ ᱛᱟᱠᱚ, ᱦᱮᱸ, ᱡᱟᱦᱟᱸᱭ ᱵᱚᱱ ᱵᱟᱹᱦᱩ ᱨᱩᱯ ᱛᱮᱵᱚᱱ ᱟᱹᱜᱩᱭᱮᱫ ᱠᱚᱣᱟ ᱠᱤᱢᱤᱱ ᱠᱚ, ᱩᱱᱠᱩ ᱠᱟᱹᱢᱤ ᱵᱟᱠᱚ ᱧᱟᱢᱟ᱾ ᱟᱨ ᱟᱵᱚ ᱜᱮ ᱟᱵᱚ ᱵᱚᱱ ᱚᱯᱚᱯᱨᱚᱪᱟᱨᱟ, ᱱᱩᱭ ᱢᱟᱹᱭ ᱜᱤᱫᱽᱨᱟᱹ ᱫᱚ ᱡᱟᱹᱛ ᱪᱟᱞᱟᱣ ᱟᱠᱟᱱ ᱛᱟᱭᱟ᱾ ᱴᱷᱤᱠ ᱜᱮᱭᱟ ᱢᱟᱹᱭ, ᱟᱨ ᱡᱟᱦᱟᱱᱟᱜ ᱠᱟᱛᱷᱟ ᱠᱚ ᱢᱮᱱᱟᱜ ᱛᱟᱢ ᱠᱷᱟᱱ ᱫᱚ, ᱟᱹᱰᱤ ᱜᱷᱟᱹᱲᱤᱡ ᱜᱮᱞᱟᱝ ᱜᱟᱞᱢᱟᱨᱟᱣ ᱠᱮᱜᱼᱟ᱾ ᱦᱮᱸ, ᱦᱮᱸ, ᱟᱹᱰᱤ ᱜᱷᱟᱹᱲᱤᱡ ᱜᱮ᱾ ᱦᱮᱸ᱾ ᱟᱫᱚ ᱚᱱᱟᱜᱤᱧ ᱢᱮᱱᱟ ᱵᱟ, ᱟᱢ ᱴᱷᱮᱱ ᱟᱨᱚ ᱡᱩᱫᱤ ᱚᱱᱠᱟ ᱢᱳᱵᱟᱭᱤᱞ ᱱᱚᱢᱵᱚᱨ ᱠᱚ ᱢᱮᱱᱟᱜ ᱠᱚ, ᱠᱚᱱᱴᱟᱠᱴ ᱱᱚᱢᱵᱚᱨ ᱠᱚ ᱤᱢᱟᱹᱧ ᱢᱮ, ᱚᱠᱚᱭ ᱥᱚᱝᱜᱚᱴᱷᱚᱱ ᱠᱚ᱾ ᱦᱮᱸ, ᱟᱫᱚ ᱡᱟᱠ, ᱟᱞᱮᱭᱟᱜ ᱱᱚᱰᱮ ᱯᱷᱳᱱ ᱟᱹᱫᱤᱧᱟ ᱛᱚ, ᱱᱚᱣᱟᱧ ᱟᱲᱟᱜ ᱠᱟᱛᱟᱢ ᱠᱟᱱᱟ, ᱦᱮᱸ᱾ ᱟᱨ ᱟᱞᱮ ᱱᱚᱰᱮ ᱟᱞᱮ ᱥᱟᱱᱛᱟᱲ ᱥᱚᱢᱟᱡᱽ, ᱵᱤᱥᱥᱚ ᱥᱟᱱᱛᱟᱲ ᱥᱚᱢᱟᱡᱽ ᱥᱟᱹᱨᱤ ᱫᱷᱚᱨᱚᱢ ᱱᱚᱰᱮ 22ᱭᱟᱜ ᱢᱤᱫᱴᱮᱱ ᱞᱮ ᱵᱮᱱᱟᱣ ᱨᱟᱠᱟᱵ ᱟᱠᱟᱫᱼᱟ, ᱦᱮᱸ ᱛᱚ᱾ ᱟᱫᱚ ᱱᱩᱠᱩ ᱮᱞᱟᱠᱟ ᱮᱞᱟᱠᱟ ᱨᱮᱱ ᱱᱚᱜᱼᱚ ᱱᱚᱝᱠᱟ, ᱢᱟᱱᱮ, ᱪᱮᱫ ᱤᱧ ᱢᱮᱱᱟ, ᱵᱤᱫ ᱜᱷᱚᱴᱱᱟ ᱜᱷᱚᱴᱚᱱᱟ ᱠᱚ ᱜᱷᱚᱴᱟᱣ ᱮᱫᱟ, ᱟᱨ ᱵᱤᱫ ᱜᱷᱚᱴᱱᱟ ᱵᱤᱪᱟᱹᱨ ᱟᱹᱨᱤ ᱠᱚ ᱵᱮᱵᱚᱥᱛᱷᱟ ᱠᱚ ᱵᱤᱪᱟᱹᱨ ᱮᱫᱟ᱾ ᱟᱨ ᱱᱚᱝᱠᱟ ᱵᱟᱹᱦᱩ ᱠᱚ ᱡᱟᱶᱟᱭ ᱠᱚ ᱱᱚᱝᱠᱟᱜ ᱠᱟᱱᱟ ᱵᱚᱱ, ᱟᱵᱚ ᱥᱟᱱᱛᱟᱲ ᱥᱟᱱᱛᱟᱲ ᱜᱮ᱾ ᱱᱚᱣᱟ ᱫᱚ ᱤᱧᱟᱹᱜ ᱵᱤᱥᱥᱚ ᱥᱟᱨᱱᱟ ᱯᱨᱚᱪᱟᱨ ᱟᱨ ᱜᱚᱵᱮᱥᱚᱠ ᱯᱟᱦᱴᱟ ᱥᱮᱱ ᱠᱷᱚᱱ ᱱᱚᱣᱟ ᱫᱚ ᱴᱷᱤᱠ ᱫᱚ ᱢᱚᱱᱮ ᱫᱚ ᱵᱟᱹᱧ ᱢᱚᱱᱮᱭᱮᱫᱟ᱾ ᱦᱮᱸ, ᱟᱜᱟᱢᱤ ᱫᱤᱱ ᱛᱚ ᱱᱚᱝᱠᱟ ᱜᱮᱛᱚ ᱥᱟᱱᱛᱟᱲ ᱥᱚᱢᱟᱡᱽ ᱫᱚ ᱟᱨ ᱢᱤᱫ ᱫᱤᱱ ᱞᱟᱹᱜᱤᱫ ᱛᱚ ᱵᱟᱝ ᱠᱟᱱᱟ ᱥᱮ᱾ ᱦᱮᱸ? ᱛᱮᱦᱮᱧ ᱡᱮ ᱢᱤᱫᱴᱮᱱ ᱟᱵᱮᱱᱟᱜ ᱢᱚᱛᱚ ᱜᱮ ᱥᱩᱢᱩᱝ ᱦᱩᱭᱱᱟ, ᱯᱟᱨᱵᱚᱛᱤ ᱢᱩᱨᱢᱩ ᱢᱟᱹᱭᱟᱜ ᱟᱨ ᱩᱱᱤ ᱢᱤᱨᱡᱟᱹ ᱢᱩᱨᱢᱩ, ᱯᱟᱨᱵᱚᱛᱤ ᱦᱟᱸᱥᱫᱟᱜ ᱵᱟ ᱢᱩᱨᱢᱩ ᱟᱨ ᱩᱱᱤ ᱢᱤᱨᱡᱟᱹ ᱢᱩᱨᱢᱩᱣᱟᱜ ᱜᱮ, ᱱᱚᱝᱠᱟᱱ ᱦᱟᱡᱟᱨ ᱦᱟᱡᱟᱨ ᱯᱟᱨᱵᱚᱛᱤ ᱢᱩᱨᱢᱩ ᱟᱨ ᱢᱤᱨᱡᱟᱹ ᱢᱩᱨᱢᱩ ᱢᱮᱱᱟᱜ ᱠᱚᱣᱟ᱾ ᱦᱮᱸ? ᱟᱫᱚ ᱩᱱᱠᱩ ᱫᱚ ᱚᱱᱮ ᱚᱱᱠᱟ ᱵᱟᱨᱚ ᱵᱩᱱᱤᱭᱟᱹ ᱠᱟᱱᱟ ᱠᱚ, ᱩᱱᱠᱩ ᱫᱚ ᱥᱟᱹᱨᱤ ᱵᱟᱠᱚ ᱞᱟᱹᱭ ᱫᱟᱲᱮᱭᱟᱜᱼᱟ, ᱥᱟᱹᱨᱤ ᱵᱟᱠᱚ ᱠᱟᱹᱢᱤᱭᱟ᱾ ᱦᱮᱸ? ᱛᱚ ᱡᱟᱠ, ᱟᱨ ᱥᱟᱹᱨᱤ ᱟᱨ ᱮᱲᱮ ᱠᱟᱱ ᱛᱟᱭ, ᱫᱤᱥᱚᱢ ᱦᱚᱲ ᱴᱷᱮᱱ ᱱᱤᱭᱟᱹ ᱜᱮ ᱫᱨᱤᱥᱴᱤᱧ ᱟᱠᱚᱨᱥᱚᱱᱮᱫ ᱛᱟᱯᱮᱭᱟ, ᱢᱟ ᱱᱚᱝᱠᱟ ᱡᱮᱢᱚᱱ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱟᱹᱨᱤ ᱨᱮ ᱟᱞᱚ ᱜᱷᱚᱴᱚᱱ ᱜᱷᱚᱴᱟᱜ ᱢᱟ, ᱡᱮ ᱟᱵᱚᱨᱮᱱ ᱢᱟᱹᱭ ᱠᱚ, ᱮᱨᱟ ᱠᱚ, ᱠᱤᱢᱤᱱ ᱠᱚ ᱱᱚᱝᱠᱟ ᱵᱚᱱ ᱦᱟᱞᱮ ᱰᱟᱞᱮ ᱠᱚᱣᱟ ᱟᱨ ᱟᱵᱚ ᱫᱚ ᱢᱚᱡᱟ ᱵᱚᱱ ᱢᱟᱨᱟᱣᱟ᱾ ᱦᱮᱸ, ᱱᱚᱝᱠᱟᱱ ᱢᱟᱱᱮ ᱨᱩᱸᱰᱟᱹ ᱥᱟᱱᱛᱟᱲ ᱥᱚᱢᱟᱡᱽ ᱵᱮᱵᱚᱥᱛᱷᱟ ᱫᱚ ᱟᱞᱚ ᱵᱚᱱ ᱫᱚᱦᱚᱭ ᱢᱟ᱾ ᱟᱞᱮ ᱥᱮᱫ ᱢᱤᱫᱴᱮᱱ ᱨᱩᱸᱰᱟᱹ ᱢᱤᱫᱴᱮᱱ ᱢᱟᱹᱭᱮ ᱛᱟᱦᱮᱸ ᱞᱮᱱᱟ, ᱨᱩᱸᱰᱟᱹ ᱠᱚ ᱢᱮᱛᱟᱭ ᱠᱟᱱ ᱛᱟᱦᱮᱱᱟ, ᱵᱩᱡᱽ ᱫᱟᱢ? ᱦᱮᱸ, ᱟᱫᱚ ᱨᱩᱸᱰᱟᱹ, ᱱᱩᱭ ᱫᱚ ᱱᱚᱝᱠᱟ ᱠᱩᱲᱤ ᱜᱤᱫᱽᱨᱟᱹ ᱡᱟᱹᱦᱟᱹᱭ ᱜᱮ, ᱢᱟᱱᱮ ᱨᱩᱸᱰᱟᱹ ᱠᱷᱚᱱ ᱦᱚᱸ, ᱨᱩᱸᱰᱟᱹ ᱵᱚᱨᱚᱝ ᱚᱱᱮᱠᱴᱟ ᱢᱮᱫᱦᱟ ᱪᱮᱦᱨᱟ ᱧᱮᱞᱚᱜ ᱛᱟᱠᱚᱣᱟ, ᱵᱩᱡᱽ ᱫᱟᱢ? ᱟᱫᱚ ᱩᱱᱤ ᱡᱟᱹᱦᱟᱹᱭ ᱜᱮ ᱠᱩᱲᱤ ᱜᱤᱫᱽᱨᱟᱹ ᱜᱮ ᱫᱚ ᱵᱚᱸᱜᱟ ᱠᱩᱲᱤ ᱞᱮᱠᱟᱭ ᱧᱮᱞᱮᱭᱟ ᱥᱮ, ᱟᱫᱚ ᱩᱱᱤ ᱫᱚ ᱢᱤᱫᱴᱮᱱ ᱠᱟᱹᱢᱤ ᱠᱟᱱ ᱛᱟᱦᱮᱱᱟ ᱢᱤᱫᱴᱮᱱ ᱰᱤᱯᱟᱨᱴᱢᱮᱱᱴ ᱨᱮ, ᱦᱮᱸ᱾ ᱟᱫᱚ ᱚᱱᱟ ᱩᱱᱤ ᱫᱚ ᱟᱫᱚ ᱚᱱᱠᱟ ᱯᱟᱹᱣᱨᱟᱹᱭ ᱠᱷᱟᱣᱟ ᱦᱚᱪᱚ ᱠᱚᱣᱟ ᱪᱟᱹᱠᱨᱤ ᱦᱚᱲ ᱥᱮ, ᱦᱮᱸ? ᱮᱭ ᱦᱚᱪᱚ ᱩᱱᱤ ᱠᱩᱲᱤ ᱵᱚᱱ ᱚᱨᱮᱭᱟ, ᱦᱮᱸ? ᱵᱚᱸᱜᱟ ᱠᱩᱲᱤ ᱞᱤᱧ ᱧᱮᱞ ᱞᱮᱠᱟ ᱞᱮᱠᱟ ᱟᱨ ᱚᱨ ᱠᱚᱣᱟᱭ᱾ ᱛᱤᱱᱟᱹᱜ ᱡᱮ ᱠᱩᱲᱤᱭᱮ ᱫᱟᱜᱤ ᱟᱠᱟᱫ ᱠᱚᱣᱟ, ᱦᱮᱸ? ᱚᱱᱠᱟ᱾ ᱛᱚ ᱱᱚᱝᱠᱟ ᱢᱤᱫ ᱫᱷᱟᱣ ᱛᱤᱧ ᱩᱱᱤ ᱨᱩᱸᱰᱟᱹ ᱠᱚ ᱛᱤᱧ ᱞᱮᱫᱮᱭᱟ ᱢᱟᱹᱭ, ᱵᱩᱡᱽ ᱫᱟᱢ? ᱦᱮᱸ, ᱮᱢᱚᱱ ᱰᱟᱸᱰᱟ ᱨᱮᱠᱚ ᱛᱤᱧ ᱞᱮᱫᱮᱭᱟ, ᱚᱪᱚᱜ ᱞᱮᱫᱮᱭᱟ ᱠᱚ, ᱵᱩᱡᱽ ᱫᱟᱢ? ᱟᱫᱚ ᱱᱚᱜᱼᱚ ᱱᱚᱝᱠᱟᱱ ᱨᱩᱸᱰᱟᱹ ᱠᱚᱲᱟ ᱦᱟᱞᱚᱛ ᱫᱚ ᱢᱤᱫ ᱫᱤᱱ ᱫᱚ ᱚᱱᱠᱟ ᱦᱤᱡᱩᱜ ᱜᱮᱭᱟ᱾ ᱦᱮᱸ, ᱦᱤᱡᱩᱜ ᱜᱮᱭᱟ᱾ ᱦᱮᱸ, ᱟᱫᱚ ᱡᱟᱠ, ᱱᱚᱜᱼᱚᱭ ᱡᱮ ᱟᱢ ᱥᱟᱹᱨᱤ ᱫᱷᱚᱨᱚᱢ ᱥᱟᱹᱨᱤ ᱠᱟᱛᱷᱟᱢ ᱞᱟᱹᱭ ᱠᱮᱫᱟ, ᱚᱱᱟ ᱫᱚ ᱪᱚᱴ ᱪᱟᱸᱫᱳᱭ ᱵᱤᱪᱟᱹᱨᱟ᱾ ᱟᱨ ᱡᱟᱦᱟᱸ ᱠᱚ ᱰᱚᱠᱩᱢᱮᱱᱴᱥ ᱢᱮᱱᱟᱜᱼᱟ, ᱚᱱᱟ ᱦᱳᱣᱟᱴᱥᱮᱯ ᱛᱮ ᱵᱷᱮᱡᱟ ᱟᱞᱮ ᱢᱮ ᱟᱞᱮ, ᱦᱮᱸ᱾ ᱦᱳᱭ, ᱦᱳᱭ᱾ ᱟᱞᱮ ᱦᱚᱸ ᱚᱱᱟ ᱰᱚᱠᱩᱢᱮᱱᱴ ᱥᱟᱯᱮᱠᱠᱷᱚ ᱞᱮ, ᱩᱱᱠᱩ ᱠᱚᱣᱟᱜ ᱱᱟᱢᱵᱟᱨ ᱠᱚᱞᱮ ᱧᱟᱢ ᱠᱷᱟᱡ ᱞᱮ ᱞᱟᱹᱭᱟ ᱡᱮ ᱱᱚᱣᱟ ᱫᱚ ᱥᱟᱹᱨᱤ ᱥᱮ ᱮᱲᱮ ᱠᱟᱱᱟ᱾ ᱢᱟ ᱥᱟᱹᱨᱤ ᱮᱲᱮ ᱵᱤᱪᱟᱹᱨ ᱛᱟᱵᱚᱱ ᱯᱮ᱾ ᱥᱟᱹᱨᱤ ᱟᱨ ᱮᱲᱮ ᱱᱤᱭᱮ ᱛᱮᱜᱮ ᱛᱚ ᱫᱷᱟᱹᱨᱛᱤ ᱫᱚ ᱪᱟᱞᱟᱜ ᱠᱟᱱᱟ᱾ ᱦᱮᱸ, ᱥᱟᱹᱨᱤ ᱛᱮᱜᱮ ᱪᱟᱞᱟᱜ ᱠᱟᱱᱟ, ᱮᱲᱮ ᱜᱮ ᱵᱟᱹᱱᱩᱜᱼᱟ ᱱᱚᱣᱟ ᱫᱷᱟᱹᱨᱛᱤ ᱨᱮ᱾ ᱦᱳᱭ᱾ ᱟᱵᱚ ᱦᱚᱲ ᱜᱮᱵᱚᱱ ᱮᱲᱮᱭᱮᱫᱟ᱾ ᱡᱮᱢᱚᱱ ᱟᱢ ᱠᱚ ᱮᱲᱮ ᱫᱷᱚᱨᱚᱢ ᱠᱮᱫ ᱢᱮᱭᱟ, ᱦᱮᱸ? ᱦᱳᱭ, ᱦᱳᱭ᱾ ᱜᱤᱫᱽᱨᱟᱹ ᱦᱚᱪᱚ ᱦᱟᱹᱨᱤᱡ ᱥᱟᱹᱨᱤ ᱫᱷᱚᱨᱚᱢ ᱥᱟᱱᱛᱟᱲ ᱥᱚᱢᱟᱡᱽ ᱞᱮᱫ ᱢᱮᱭᱟ ᱠᱚ, ᱵᱟᱨᱭᱟ ᱜᱤᱫᱽᱨᱟᱹ ᱦᱟᱹᱨᱤᱡ᱾ ᱜᱤᱫᱽᱨᱟᱹ ᱦᱚᱪᱚ ᱠᱮᱫ ᱢᱮ ᱛᱮᱠᱚ, ᱟᱨ ᱱᱤᱛᱚᱜ ᱫᱚ ᱮᱲᱮ ᱫᱷᱚᱨᱚᱢ ᱮᱲᱮ ᱥᱮᱫ ᱠᱚ ᱴᱷᱮᱞᱟᱣ ᱜᱚᱫ ᱠᱟᱜ ᱢᱮᱭᱟ᱾ ᱦᱳᱭ᱾ ᱛᱟᱦᱞᱮ ᱦᱚᱲ ᱜᱮᱵᱚᱱ ᱮᱲᱮ ᱫᱷᱚᱨᱚᱢ ᱮᱫᱟ, ᱦᱮᱸ? ᱟᱨ ᱦᱚᱲ ᱜᱮᱵᱚᱱ ᱥᱟᱹᱨᱤ ᱫᱷᱚᱨᱚᱢ ᱮᱫᱟ᱾ ᱛᱟᱦᱞᱮ ᱦᱳᱭ᱾ ᱥᱟᱹᱨᱤ ᱥᱟᱹᱨᱤ ᱠᱚ ᱜᱤᱫᱽᱨᱟᱹ ᱦᱚᱪᱚ ᱠᱮᱫ ᱢᱮᱭᱟ, ᱥᱟᱹᱨᱤ ᱫᱷᱚᱨᱚᱢ ᱦᱚᱪᱚ ᱠᱮᱫ ᱢᱮᱭᱟ ᱠᱚ᱾ ᱱᱤᱛᱚᱜ ᱫᱚᱠᱚ ᱜᱤᱫᱽᱨᱟᱹ ᱦᱚᱪᱚ ᱠᱮᱫ ᱢᱮᱭᱟ, ᱵᱚᱸᱜᱟ ᱠᱟᱛᱮ ᱠᱚ, ᱢᱟᱱᱥᱤᱠ ᱠᱟᱛᱮ ᱠᱚ ᱟᱠᱚ ᱠᱚ ᱡᱩᱢᱤᱫ ᱞᱟᱜᱟ ᱠᱮᱫ ᱢᱮᱭᱟ ᱠᱚ᱾ ᱟᱫᱚ ᱮᱲᱮ ᱫᱷᱚᱨᱚᱢ ᱥᱮᱫ ᱠᱚ ᱯᱟᱴᱷᱟᱣ ᱠᱮᱫ ᱢᱮᱭᱟ᱾ ᱟᱨ ᱡᱟᱦᱟᱸᱭ ᱩᱱᱠᱩ ᱟᱢ ᱠᱩᱲᱤ ᱦᱳᱠ ᱟᱨ ᱠᱚᱲᱟ ᱦᱳᱠ, ᱟᱢ ᱡᱮ ᱵᱚᱸᱜᱟ ᱠᱟᱛᱮ, ᱡᱩᱢᱤᱫ ᱠᱟᱛᱮ ᱠᱚ ᱞᱟᱜᱟ ᱠᱮᱫ ᱢᱮᱭᱟ, ᱩᱱᱠᱩ ᱦᱚᱸᱛᱚ ᱠᱚᱲᱟ ᱠᱩᱲᱤ ᱠᱟᱱ ᱜᱮᱭᱟ ᱠᱚ᱾ ᱦᱳᱭ᱾ ᱱᱚᱣᱟ ᱢᱤᱫᱴᱮᱱ ᱟᱢ ᱯᱟᱹᱛᱭᱟᱹᱣ, ᱥᱟᱹᱨᱤ ᱯᱟᱹᱛᱭᱟᱹᱣ ᱫᱚᱦᱚᱭ ᱢᱮ ᱢᱟᱹᱭ᱾ ᱟᱠᱚᱨᱮᱱ ᱠᱚᱲᱟ ᱜᱤᱫᱽᱨᱟᱹ, ᱠᱩᱲᱤ ᱜᱤᱫᱽᱨᱟᱹ ᱦᱚᱸ ᱢᱤᱫ ᱫᱤᱱ ᱦᱤᱞᱳᱜ ᱚᱱᱮ ᱚᱱᱠᱟ ᱠᱚᱣᱟ ᱠᱚ᱾ ᱟᱞᱮ ᱴᱷᱮᱱ ᱨᱮᱱ ᱢᱟᱹᱡᱷᱤ ᱵᱟᱵᱟ, ᱢᱟᱹᱡᱷᱤ ᱡᱟᱦᱟᱸᱭ ᱟᱞᱮᱨᱮᱱ, ᱤᱧ ᱨᱮᱱ ᱠᱷᱩᱫ ᱤᱧ ᱨᱮᱱ ᱦᱚᱯᱚᱱ ᱵᱟ ᱨᱮᱱ ᱠᱚᱲᱟ ᱜᱤᱫᱽᱨᱟᱹ ᱜᱮ᱾ ᱟᱞᱮ ᱢᱚᱬᱮ ᱵᱚᱭᱦᱟ, ᱯᱚᱧᱪᱚ ᱯᱟᱱᱰᱚᱵ, ᱦᱮᱸ᱾ ᱛᱚ ᱟᱞᱮ ᱫᱚ, ᱢᱟᱱᱮ ᱟᱞᱮ ᱫᱚ ᱥᱟᱹᱨᱤ ᱪᱷᱟᱲᱟ ᱮᱲᱮ ᱫᱚ ᱵᱟᱞᱮ ᱵᱩᱡᱟ᱾ ᱥᱟᱹᱨᱤ ᱵᱤᱪᱟᱹᱨ ᱧᱮᱞ ᱢᱮ, ᱟᱢ ᱵᱩᱞ ᱢᱟᱛᱟᱞ ᱠᱟᱛᱮ ᱚᱸᱰᱮ ᱢᱟᱹᱡᱷᱤ ᱵᱟᱵᱟ, ᱚᱱᱟ ᱫᱚ ᱴᱷᱤᱠ ᱫᱚ ᱵᱟᱝ ᱠᱟᱱᱟ᱾ ᱦᱳᱭ, ᱦᱳᱭ᱾ ᱟᱢ ᱥᱟᱹᱨᱤ ᱵᱤᱪᱟᱹᱨ ᱢᱮ᱾ ᱦᱮᱸ? ᱟᱫᱚ ᱛᱟᱦᱞᱮ ᱟᱞᱮᱨᱮᱱ ᱛᱟᱞᱟ ᱫᱟᱫᱟ ᱫᱚ ᱠᱟᱹᱴᱤᱡ ᱵᱚᱠᱟ ᱥᱚᱠᱟ ᱜᱮᱭᱟᱭ, ᱵᱩᱡᱽ ᱫᱟᱢ? ᱦᱮᱸ, ᱟᱫᱚ ᱩᱱᱤ ᱵᱚᱠᱟ ᱥᱚᱠᱟ ᱢᱟᱹᱡᱷᱤ ᱵᱟᱵᱟ ᱯᱟᱹᱴᱤ ᱞᱮᱠᱟ ᱠᱚ ᱛᱤᱸᱜᱩ ᱠᱮᱫᱮᱭᱟ 2 ᱥᱮᱨᱢᱟ ᱞᱮᱠᱟ᱾ ᱟᱞᱮ ᱵᱚᱭᱦᱟ ᱦᱟᱞᱮ ᱰᱟᱞᱮ ᱞᱟᱹᱜᱤᱫ᱾ ᱦᱮᱸ᱾ ᱟᱫᱚ ᱛᱟᱦᱚᱞᱮ ᱤᱧ ᱫᱚ, ᱤᱧ ᱦᱚᱸ ᱚᱱᱠᱟ ᱡᱚᱛᱚ ᱥᱮᱫ ᱛᱮᱠᱚ ᱟᱠᱨᱚᱢᱚᱱ ᱠᱤᱫᱤᱧᱟ᱾ ᱱᱤᱛᱚᱜ ᱫᱚ ᱤᱧ ᱦᱚᱸ ᱟᱢ ᱞᱮᱠᱟ ᱜᱮ ᱤᱧ ᱫᱚ ᱮᱴᱟᱜ ᱡᱟᱭᱜᱟ ᱨᱮ ᱠᱤᱨᱤᱧ ᱠᱟᱛᱮ ᱢᱤᱱᱟᱹᱧᱟ᱾ ᱟᱹᱛᱩ ᱨᱮᱠᱚ ᱵᱟᱲ ᱠᱮᱫ ᱞᱮᱭᱟ, ᱟᱹᱰᱤ ᱠᱤᱪᱷᱩ ᱠᱮᱫ ᱞᱮᱭᱟ ᱠᱚ᱾ ᱟᱫᱚ ᱩᱱᱤ ᱟᱞᱮᱨᱮᱱ ᱵᱚᱠᱟᱛ ᱛᱟᱞᱟ ᱫᱟᱫᱟ ᱫᱚᱠᱚ ᱢᱟᱹᱡᱷᱤ ᱠᱮᱫᱮᱭᱟ ᱠᱚ᱾ ᱦᱮᱸ, ᱯᱟᱹᱴᱤ ᱞᱮᱠᱟ᱾ ᱟᱞᱮ ᱵᱚᱭᱦᱟ ᱠᱚ ᱪᱷᱤᱛᱤ ᱵᱤᱛᱤ ᱠᱮᱫ ᱞᱮᱭᱟ, ᱩᱱᱤ ᱦᱚᱸ ᱰᱟᱝᱨᱤ ᱠᱟᱰᱟ ᱞᱮᱠᱟ ᱠᱷᱟᱹᱥᱤ ᱠᱮᱫᱮᱭᱟ ᱠᱚ᱾ ᱱᱚᱝᱠᱟ ᱠᱷᱟᱹᱥᱤ ᱠᱚ ᱠᱷᱟᱹᱥᱤ ᱠᱮᱫᱮᱭᱟ ᱢᱟᱹᱭ, ᱩᱱᱤ ᱟᱞᱮᱨᱮᱱ ᱛᱟᱞᱟ ᱫᱟᱫᱟ, ᱵᱩᱡᱽ ᱫᱟᱢ? ᱱᱤᱛᱚᱜ ᱫᱚ ᱢᱮᱨᱚᱢ ᱵᱷᱮᱲᱟ ᱞᱮᱠᱟ ᱵᱷᱮ ᱵᱷᱮ ᱵᱟᱲᱟᱜ ᱠᱟᱱᱟᱭ᱾ ᱦᱳᱭ ᱫᱟᱢ? ᱦᱮᱸ᱾ ᱟᱫᱚ ᱤᱧ ᱦᱚᱸ ᱚᱱᱠᱟᱱ ᱦᱚᱲ ᱜᱤᱧ ᱯᱟᱸᱡᱟ ᱵᱟᱲᱟᱭᱮᱫ ᱠᱚᱣᱟ, ᱱᱚᱜᱼᱚ ᱱᱚᱝᱠᱟ ᱡᱮ ᱨᱩᱜᱤ ᱵᱩᱜᱤ ᱫᱩᱠᱷᱤ ᱫᱟᱜᱤ ᱠᱚ᱾ ᱟᱫᱚ ᱠᱷᱟᱹᱥᱤ ᱠᱟᱫᱮ ᱠᱷᱟᱱ ᱟᱫᱚ ᱤᱧ ᱴᱷᱮᱱ ᱢᱟ ᱵᱟᱭ ᱦᱮᱡ ᱫᱟᱲᱮᱭᱟᱜ ᱠᱟᱱᱟ᱾ ᱟᱨ ᱩᱱᱤ ᱦᱟᱛᱮ ᱜᱮ ᱤᱧ ᱵᱷᱟᱸᱰᱟᱱ ᱛᱟᱦᱮᱸ ᱛᱮ ᱟᱨ ᱵᱟᱯᱞᱟ ᱛᱮ, ᱰᱮᱞᱤᱵᱷᱟᱨᱤ ᱛᱟᱦᱮᱱ ᱛᱮᱠᱚ ᱵᱟᱯᱞᱟ ᱞᱮᱫ ᱞᱤᱧᱟ᱾ ᱦᱳᱭ᱾ ᱟᱫᱚ ᱩᱱᱤ ᱠᱚ ᱠᱷᱟᱹᱥᱤ ᱠᱮᱫᱮᱭᱟ ᱰᱟᱝᱨᱤ ᱠᱟᱲᱟ ᱞᱮᱠᱟ, ᱛᱟᱨᱯᱚᱨᱮ ᱱᱤᱛᱚᱜ ᱫᱚ ᱩᱱᱤ ᱫᱚᱠᱚ ᱵᱟᱫ ᱠᱟᱫᱮᱭᱟ᱾ ᱦᱮᱸ᱾ ᱚᱱᱠᱟᱱ ᱢᱤᱫᱴᱮᱱ ᱥᱚᱢᱟᱡᱽ ᱵᱮᱵᱚᱥᱛᱷᱟ ᱟᱵᱚ ᱥᱟᱱᱛᱟᱲ ᱥᱚᱢᱟᱡᱽ ᱨᱮ ᱠᱤᱪᱷᱩ ᱠᱤᱪᱷᱩ ᱢᱟᱱᱮ ᱜᱚᱱᱰᱚ ᱢᱩᱨᱠᱷᱚ ᱦᱚᱲᱟᱜ ᱱᱚᱝᱠᱟ ᱥᱟᱱᱛᱟᱲ ᱥᱚᱢᱟᱡᱽ ᱵᱮᱵᱚᱥᱛᱷᱟ ᱠᱚ ᱛᱮᱭᱟᱨ ᱮᱫᱟ, ᱢᱟᱹᱡᱷᱤ ᱟᱹᱨᱤ ᱠᱚ ᱵᱮᱱᱟᱣ ᱮᱫᱟ᱾ ᱟᱫᱚ ᱱᱤᱛᱚᱜ ᱫᱚ 4 ᱵᱟᱭ ᱯᱟᱥ ᱟᱠᱟᱫᱟ ᱤᱧ ᱦᱚᱯᱚᱱ ᱵᱟ ᱨᱮᱱ ᱠᱚᱲᱟ ᱜᱤᱫᱽᱨᱟᱹ᱾ ᱦᱮᱸ᱾ ᱩᱱᱤ ᱱᱤᱛᱚᱜ ᱠᱚ ᱢᱟᱹᱡᱷᱤ ᱠᱟᱫᱮᱭᱟ᱾ ᱦᱮᱸ, ᱟᱫᱚ ᱠᱚ ᱢᱟᱹᱡᱷᱤ ᱠᱟᱫᱮ ᱠᱷᱟᱱ ᱫᱚ ᱩᱱᱤ ᱫᱚ ᱦᱚᱲᱟᱜ ᱫᱚᱭ ᱵᱤᱪᱟᱹᱨᱟ᱾ ᱦᱮᱸ᱾ ᱟᱫᱚ ᱦᱚᱲᱟᱜ ᱵᱤᱪᱟᱹᱨ ᱠᱷᱟᱱ ᱫᱚ ᱟᱫᱚ ᱢᱟᱱᱮ ᱟᱞᱮ ᱟᱹᱛᱩ ᱨᱮᱜᱮ, ᱟᱞᱮ ᱫᱚ ᱦᱟᱸᱜ ᱟᱹᱛᱩ ᱟᱹᱛᱩ ᱫᱚ ᱩᱱᱟᱹᱜ ᱵᱟᱯᱞᱟ ᱵᱟᱞᱮ ᱠᱩᱥᱤᱭᱟᱜ ᱠᱟᱱ ᱛᱟᱦᱮᱱᱟ᱾ ᱟᱫᱚ ᱟᱞᱮ ᱠᱚ ᱫᱟᱹᱜᱤ ᱠᱮᱫ ᱞᱮᱭᱟ᱾ ᱦᱮᱸ, ᱤᱧ ᱛᱟᱞᱟ ᱫᱟᱫᱟ ᱨᱮᱱ ᱠᱩᱲᱤ ᱜᱤᱫᱽᱨᱟᱹ ᱠᱚ ᱫᱟᱹᱜᱤ ᱠᱮᱫᱮ ᱠᱷᱟᱱ ᱩᱱᱤ ᱢᱟᱠᱚ ᱚᱱᱮ ᱡᱟᱹᱛ ᱩᱛᱟᱹᱨ ᱠᱮᱫᱮᱭᱟ ᱠᱚ᱾ ᱛᱟᱨᱯᱚᱨᱮ ᱤᱧ ᱢᱟᱨᱟᱝ ᱫᱟᱫᱟ ᱨᱮᱱ ᱠᱩᱲᱤ ᱜᱤᱫᱽᱨᱟᱹ ᱟᱹᱛᱩ ᱨᱮᱜᱮ ᱠᱚ ᱡᱟᱹᱛ ᱠᱮᱫᱮᱭᱟ ᱠᱚ, ᱢᱟᱱᱮ ᱫᱚᱦᱚ ᱠᱮᱫᱮᱭᱟ ᱠᱚ᱾ ᱦᱮᱸ᱾ ᱟᱫᱚ ᱫᱚᱢᱮ ᱨᱚᱲᱮ ᱨᱚᱲ ᱠᱮᱫᱟ ᱩᱱᱤ ᱡᱮ ᱟᱹᱛᱩ ᱨᱮᱱ ᱡᱮ ᱤᱧ ᱦᱚᱯᱚᱱ ᱵᱟ ᱨᱮᱱ ᱠᱚᱲᱟ ᱜᱤᱫᱽᱨᱟᱹ ᱡᱮ ᱢᱟᱹᱡᱷᱤ ᱵᱟᱵᱟ ᱟᱠᱟᱫᱮᱭᱟ ᱠᱚ, 4 ᱵᱟᱭ ᱯᱟᱥ ᱠᱟᱫᱟ᱾ ᱦᱮᱸ᱾ ᱟᱫᱚ ᱫᱚᱢᱮ ᱨᱚᱲ ᱠᱮᱫᱟ, ᱦᱮᱸ, ᱩᱢᱩᱠ ᱫᱚ ᱛᱩᱥᱩᱠ ᱫᱚ ᱟᱹᱛᱩ ᱨᱮ ᱡᱟᱶᱟᱭ, ᱟᱨ ᱡᱟᱦᱟᱸᱭ ᱢᱟᱹᱡᱷᱤ ᱵᱟᱵᱟ ᱟᱞᱮ ᱨᱮᱱ ᱠᱩᱲᱤ ᱜᱤᱫᱽᱨᱟᱹᱭ ᱧᱮᱞᱮᱫ ᱠᱚᱣᱟ ᱡᱮ ᱟᱹᱛᱩ ᱨᱮᱱ ᱫᱚᱢᱮ ᱠᱚ ᱡᱟᱶᱟᱭ ᱵᱟᱹᱦᱩ ᱡᱟᱶᱟᱭ ᱠᱟᱱᱟ, ᱟᱨ ᱟᱡ ᱜᱮ ᱟᱹᱛᱩ ᱨᱮᱱᱮ ᱫᱚᱦᱚ ᱠᱟᱫᱮᱭᱟ᱾ ᱦᱮᱸ, ᱟᱨ ᱩᱱᱤ ᱵᱟᱹᱦᱩ ᱠᱩᱲᱤ ᱦᱚᱸ ᱟᱡ ᱨᱮᱱ ᱠᱩᱲᱤ ᱜᱤᱫᱽᱨᱟᱹ ᱚᱱᱠᱟ ᱟᱹᱛᱩ ᱨᱮᱜᱮ ᱫᱚᱦᱚᱭᱮᱱ ᱠᱷᱟᱱ ᱫᱚ ᱫᱚᱢᱮ ᱨᱚᱲᱮᱫ ᱛᱟᱦᱮᱱᱟ, ᱵᱟᱹᱧ ᱵᱚᱞᱚ ᱦᱚᱪᱚᱭᱟ, ᱦᱟᱱᱮ ᱠᱳᱨᱴ ᱠᱟᱹᱪᱷᱟᱹᱨᱤᱭᱮᱱᱟ ᱠᱚ᱾ ᱱᱚᱜᱼᱚᱭ ᱡᱟᱹᱱᱤᱡ ᱦᱚᱞᱟ ᱢᱟᱦᱫᱮᱨ ᱥᱮ ᱱᱤᱱᱟᱹ ᱵᱟᱨ ᱯᱮ ᱪᱟᱸᱫᱚ ᱞᱟᱦᱟ ᱠᱚ ᱦᱳᱢ ᱠᱷᱚᱡ ᱠᱚ ᱟᱹᱜᱩ ᱠᱟᱫᱮᱭᱟ ᱩᱱᱤ ᱠᱩᱲᱤ ᱜᱤᱫᱽᱨᱟᱹ᱾ ᱡᱮ ᱟᱫᱚ ᱩᱱ ᱫᱚ ᱟᱞᱮᱭᱟᱜ ᱫᱚ ᱨᱚᱲ ᱵᱟᱲᱟᱭᱮᱫ ᱛᱟᱦᱮᱱᱟ, ᱟᱨ ᱟᱡ ᱨᱮᱱ ᱠᱩᱲᱤ ᱜᱤᱫᱽᱨᱟᱹ ᱜᱮ ᱢᱟ ᱟᱹᱛᱩ ᱨᱮᱜᱮᱢ ᱡᱟᱶᱟᱭ ᱠᱟᱱᱛᱮ, ᱦᱟᱱᱮ ᱚᱱᱟ ᱦᱚᱸ ᱟᱹᱣᱨᱤ 18 ᱵᱚᱪᱷᱚᱨ ᱦᱩᱭᱩᱜ ᱛᱮᱜᱮ᱾ ᱦᱮᱸ, ᱠᱮᱥ ᱠᱟᱵᱟᱰᱤ ᱠᱮᱫᱟᱭ᱾ ᱟᱫᱚ ᱟᱞᱮ ᱞᱮ ᱨᱚᱲ ᱠᱮᱫᱮ ᱠᱷᱟᱱ ᱚᱱᱛᱮ ᱫᱚ ᱪᱩᱯ ᱩᱛᱟᱹᱨ ᱮᱱᱟ, ᱩᱱᱠᱤᱱ ᱵᱟᱱᱟᱨ ᱢᱟᱹᱡᱷᱤ ᱵᱟᱵᱟ, ᱢᱟᱹᱡᱷᱤ ᱮᱨᱟ ᱠᱤᱱ ᱪᱩᱯ ᱩᱛᱟᱹᱨ ᱮᱱᱟ, ᱟᱞᱮ ᱨᱮᱱ ᱦᱚᱯᱚᱱ ᱵᱟᱵᱟ ᱨᱮᱱ ᱠᱚᱲᱟ ᱜᱤᱫᱽᱨᱟᱹ ᱜᱮ᱾ ᱦᱮᱸ᱾ ᱟᱫᱚ ᱱᱚᱜᱼᱚ ᱱᱚᱝᱠᱟᱱ ᱜᱚᱱᱰᱚ ᱢᱩᱨᱠᱷᱚ ᱡᱟᱦᱟᱸᱭ ᱡᱩᱫᱤ ᱢᱟᱹᱡᱷᱤ ᱟᱨ ᱥᱟᱹᱨᱤ ᱟᱨ ᱮᱲᱮ ᱩᱨᱩᱢ ᱵᱟᱭ ᱩᱨᱩᱢ ᱫᱟᱲᱮᱭᱟᱜᱼᱟ, ᱦᱮᱸ? ᱦᱚᱲᱟᱜ ᱫᱚᱭ ᱪᱚᱨᱪᱟᱭᱟ ᱟᱨ ᱟᱭᱟᱜ ᱠᱷᱟᱡ ᱫᱚ ᱥᱟᱹᱨᱩ ᱥᱟᱠᱟᱢ ᱛᱮᱭ ᱫᱟᱯᱟᱞ ᱵᱟᱲᱟᱭᱟ᱾ ᱦᱳᱭ, ᱚᱱᱮ ᱚᱱᱠᱟ ᱜᱮ ᱟᱞᱮᱭᱟᱜ ᱦᱚᱸ ᱦᱩᱭᱩᱜ ᱠᱟᱱᱟ᱾ ᱟᱫᱚ ᱟᱞᱮ ᱨᱮᱱ ᱢᱟᱹᱡᱷᱤ ᱵᱟᱵᱟ ᱫᱚ ᱱᱮᱛᱟᱨ ᱫᱚ ᱚᱱᱟ ᱟᱭᱟᱜ ᱦᱚᱸ ᱥᱟᱹᱨᱩ ᱥᱟᱯᱟᱞ ᱛᱮᱭ ᱫᱟᱯᱟᱞ ᱵᱟᱲᱟᱭᱮᱫ ᱛᱟᱦᱮᱱᱟ, ᱟᱫᱚ ᱠᱳᱨᱴ ᱨᱮ ᱚᱱᱟ ᱫᱟᱯᱟᱞ ᱠᱚᱫᱚ ᱚᱴᱟᱜ ᱪᱟᱵᱟᱭᱮᱱ ᱛᱟᱭᱟ᱾ ᱦᱮᱸ, ᱟᱫᱚ ᱱᱮᱛᱟᱨ ᱫᱚ ᱟᱫᱚ ᱵᱟᱭ ᱨᱚᱲ ᱵᱟᱲᱟᱭᱟ᱾ ᱢᱟᱱᱮ ᱦᱚᱲᱟᱜ ᱧᱮᱞ ᱠᱮᱫᱟᱭ, ᱤᱧᱟᱹᱜ ᱢᱮᱱᱫᱟ, ᱢᱟᱱᱮ ᱦᱚᱲᱟᱜ ᱜᱮ ᱚᱡᱽᱨᱟᱭ ᱧᱮᱞᱮᱫ ᱛᱟᱦᱮᱱᱟ ᱯᱟᱪᱷᱟ ᱥᱮᱫ, ᱱᱮᱛᱟᱨ ᱫᱚ ᱟᱭᱟᱜ ᱨᱮᱦᱚᱸ ᱚᱡᱽᱨᱟᱭ ᱵᱚᱞᱚ ᱟᱠᱟᱱᱟ᱾ ᱦᱮᱸ, ᱟᱫᱚ ᱚᱱᱟᱛᱮ ᱦᱚᱲ ᱞᱟᱹᱜᱤᱫ ᱢᱟᱹᱭ ᱜᱟᱰᱟᱢ ᱞᱟ ᱞᱮᱠᱷᱟᱱ ᱫᱚ ᱟᱢᱟᱜ ᱦᱚᱸ ᱪᱟᱸᱫᱚ ᱵᱚᱸᱜᱟ ᱢᱤᱫ ᱫᱤᱱᱮ ᱜᱟᱰᱟᱭ ᱞᱟᱭᱟ᱾ ᱟᱫᱚ ᱡᱟᱠ, ᱟᱢᱟᱜ ᱥᱟᱹᱨᱤ ᱫᱷᱚᱨᱚᱢ ᱥᱟᱹᱨᱤ ᱵᱤᱪᱟᱹᱨ ᱥᱟᱱᱟᱢ ᱦᱚᱲ ᱴᱷᱮᱱ ᱜᱤᱧ ᱠᱷᱚᱡᱟ᱾ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱫᱚ ᱥᱟᱹᱨᱤ ᱪᱷᱟᱲᱟ ᱮᱲᱮ ᱵᱟᱠᱚ ᱵᱩᱡᱟ᱾ ᱚᱱᱟ ᱫᱚ ᱵᱟᱨ ᱵᱟᱨ ᱜᱤᱧ ᱱᱮᱦᱚᱨᱚᱜ ᱠᱟᱱᱟ ᱡᱮ ᱱᱩᱭ ᱯᱟᱨᱵᱚᱛᱤ ᱢᱩᱨᱢᱩ ᱢᱟᱹᱭᱟᱜ, ᱫᱮᱞᱟ ᱵᱚᱱ ᱵᱚᱭᱦᱟ ᱥᱟᱹᱨᱤ ᱫᱷᱚᱨᱚᱢ ᱥᱟᱹᱨᱤ ᱯᱟᱸᱡᱟ ᱨᱮ ᱥᱟᱱᱛᱟᱲ ᱠᱚ, ᱯᱟᱨᱵᱚᱛᱤ ᱢᱩᱨᱢᱩ ᱢᱟᱹᱭᱟᱜ ᱱᱚᱣᱟ ᱱᱮᱦᱚᱨ, ᱫᱟᱹᱵᱤ ᱛᱟᱞᱟᱛᱮ᱾ ᱟᱨ ᱱᱤᱝᱠᱟᱹ ᱜᱮᱞᱟᱝ ᱜᱟᱞᱢᱟᱨᱟᱣᱟ ᱛᱮᱦᱮᱧ ᱫᱚ᱾ ᱦᱳᱭ, ᱴᱷᱤᱠ ᱜᱮᱭᱟ ᱢᱟ ᱛᱚᱵᱮ᱾ ᱦᱮᱸ᱾ ᱢᱟ ᱡᱚᱦᱟᱨ ᱜᱮ᱾ ᱦᱮᱸ, ᱴᱷᱤᱠ ᱜᱮᱭᱟ, ᱢᱟ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾ ᱦᱮᱸ᱾ ᱦᱳᱭ, ᱡᱚᱦᱟᱨ ᱜᱮ᱾ ᱦᱮᱸ, ᱢᱟ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾ ᱟᱫᱚ ᱮᱱᱟᱝ ᱵᱤᱱ ᱯᱷᱳᱱ ᱞᱟᱜᱼᱟ ᱛᱟᱦᱮᱸᱫ, ᱮᱱᱟᱝ ᱢᱟ ᱢᱟᱱᱮ ᱧᱤᱫᱟᱹ ᱰᱤᱭᱩᱴᱤ ᱛᱟᱦᱮᱸ ᱞᱮᱱᱟ ᱥᱮ, ᱮᱱᱠᱷᱟᱱ ᱡᱟᱹᱯᱤᱫ ᱞᱮᱫ ᱟᱹᱧ ᱛᱟᱦᱮᱸᱱ᱾ ᱮᱱᱠᱷᱟᱱ ᱤᱧ ᱫᱷᱤᱱᱟᱹᱝ ᱥᱮᱫ ᱤᱧ ᱯᱷᱳᱱᱟ᱾ ᱤᱭᱟᱹᱭ ᱢᱮ, ᱟᱢ ᱚᱱᱟ ᱤᱢᱟᱹᱧ ᱢᱮᱥᱮ, ᱤᱧ ᱱᱚᱰᱮ ᱠᱷᱚᱱᱤᱧ ᱴᱨᱟᱱᱥᱯᱷᱟᱨ ᱟᱢ ᱠᱟᱱᱟ᱾ ᱦᱮᱸ᱾ ᱦᱮᱸ, ᱩᱱᱤ ᱦᱟᱸᱜ ᱛᱤᱨᱮ ᱵᱮᱨᱮᱫᱼᱟ ᱦᱟᱸᱜ ᱟᱨ ᱛᱤᱱᱟᱹᱜ ᱠᱤᱱ? ᱦᱮᱸ? ᱦᱮᱸ ᱛᱚ, ᱟᱫᱚ ᱚᱲᱟᱜ ᱪᱟᱞᱟᱜ ᱠᱷᱟᱱ ᱱᱚᱰᱮ ᱠᱷᱚᱱ ᱱᱩᱭ ᱫᱚ ᱯᱚᱭᱥᱟ ᱫᱤᱧ ᱴᱨᱟᱱᱥᱯᱷᱟᱨ ᱟᱭ ᱠᱟᱱᱟ᱾ এক কাজ কর, তাহলে আমার তো এখানে তুলতে দেরি হবে, হ্যাঁ? তুই 200 টাকা বৌমা নিবি, হ্যাঁ? আর ইয়াকে দিবি 100 টাকা, আমাকে 200 টাকা ফেরত দিবি, হ্যাঁ? এটা বাবুর পয়সা, আমাকে এটা না তুললে এখন দিতে পারবো না, বুঝতে পারছিস? কি বুঝলি? তুই 100 টাকা নিবি, হ্যাঁ? আর বৌমা 200 টাকা, আমাকে 200 টাকা ফেরত দিবি, লা। ᱤᱱᱴᱟᱨᱱᱮᱥᱱᱟᱞ ᱠᱳᱢᱯᱟᱱᱤ᱾ ᱦᱮᱸ, ᱢᱟ ᱞᱟᱹᱭ ᱢᱮ ᱢᱟ᱾ ᱦᱳᱭ, ᱟᱫᱚᱧ ᱢᱮᱱᱟ, ᱪᱮᱫ ᱞᱮᱠᱟᱢ ᱯᱷᱳᱱ ᱜᱚᱫ ᱞᱟᱜᱼᱟ? ᱚ, ᱦᱮᱸ, ᱩᱱᱠᱩ ᱟᱢᱟᱜ ᱯᱚᱨᱤᱵᱟᱨ ᱨᱮ ᱡᱟᱦᱟᱸᱭ ᱩᱱᱤ ᱟᱢᱨᱮᱱ ᱡᱟᱦᱟᱸᱭ ᱚᱲᱟᱜ ᱥᱟᱢᱤ ᱛᱟᱦᱮᱸ ᱞᱮᱱᱟ, ᱩᱱᱤᱭᱟᱜ ᱱᱟᱢᱵᱟᱨ, ᱟᱢᱨᱮᱱ ᱫᱚ ᱵᱟᱱᱟᱨ ᱜᱮ ᱵᱟᱹᱵᱩ ᱥᱮ ᱵᱟᱱᱟᱨ ᱜᱮ ᱢᱤᱫᱴᱤᱡ ᱵᱟᱹᱵᱩ ᱢᱤᱫᱴᱤᱡ ᱢᱟᱹᱭ? ᱢᱤᱫᱴᱤᱡ ᱵᱟᱹᱵᱩ ᱢᱤᱫᱴᱤᱡ ᱢᱟᱹᱭ᱾ ᱚ, ᱩᱱᱠᱩ ᱠᱚᱣᱟᱜ ᱫᱚ ᱚᱱᱟ ᱢᱳᱵᱟᱭᱤᱞ ᱱᱟᱢᱵᱟᱨ ᱢᱮᱱᱟᱜᱼᱟ? ᱦᱳᱭ᱾ ᱟᱪᱪᱷᱟ, ᱚᱸᱰᱮ ᱨᱮᱱ ᱡᱮ ᱟᱹᱛᱩ ᱢᱟᱹᱡᱷᱤ ᱵᱟᱵᱟ, ᱡᱟᱦᱟᱸᱭ ᱠᱚ ᱚᱱᱟ ᱪᱤᱴᱷᱤ ᱠᱚ ᱮᱢᱟᱜ ᱠᱚ ᱛᱟᱦᱮᱱᱟ, ᱩᱱᱠᱩ ᱠᱚᱣᱟᱜ ᱱᱟᱢᱵᱟᱨ ᱟᱨ ᱟᱯᱮ ᱡᱚᱱᱰᱨᱟ ᱜᱚᱰᱟ ᱟᱹᱛᱩ ᱨᱮᱱ ᱢᱤᱫ ᱵᱟᱨ ᱦᱚᱲᱟᱜ ᱡᱩᱫᱤ ᱱᱟᱢᱵᱟᱨ ᱮᱢ ᱮᱢ ᱫᱟᱲᱮᱭᱟᱹᱧ ᱠᱮᱭᱟ, ᱦᱮᱸ, ᱱᱚᱜᱼᱚᱭ ᱡᱮ ᱱᱚᱣᱟ ᱠᱚ ᱟᱢ ᱴᱷᱮᱡ ᱫᱚ ᱦᱟᱸᱜ, ᱟᱢ ᱢᱟ ᱡᱟᱦᱟᱸᱢ ᱞᱟᱹᱭ ᱠᱟᱫᱤᱧᱟ, ᱤᱧ ᱛᱚ ᱦᱟᱸᱜ ᱢᱮᱫ ᱛᱮᱫᱚ ᱦᱟᱸᱜ ᱵᱟᱹᱧ ᱧᱮᱞ ᱟᱠᱟᱫ ᱯᱮᱭᱟ ᱥᱮ, ᱦᱮᱸ ᱥᱮ? ᱦᱳᱭ᱾ ᱠᱤᱱᱛᱩ ᱥᱟᱹᱨᱤᱭᱟᱜ ᱯᱟᱥᱱᱟᱣ ᱫᱚ ᱢᱤᱫᱴᱮᱱ ᱦᱚᱲ ᱵᱷᱩᱞ ᱫᱟᱲᱮᱭᱟᱜᱼᱟᱭ, ᱛᱨᱩᱴᱤ ᱫᱟᱲᱮᱭᱟᱜᱼᱟᱭ᱾ ᱦᱮᱸ, ᱟᱢ ᱡᱟᱦᱟᱸᱢ ᱞᱟᱹᱭᱫᱟ, ᱚᱱᱟ ᱫᱚ ᱤᱧ ᱦᱚᱸᱧ ᱯᱟᱥᱱᱟᱣ ᱠᱟᱛᱟᱢ ᱠᱟᱱᱟ᱾ ᱦᱮᱸ, ᱠᱤᱱᱛᱩ ᱡᱟᱛᱮ ᱠᱚᱨᱮ ᱤᱧ ᱦᱚᱸᱧ ᱪᱟᱹᱭᱚᱜᱼᱟ ᱡᱮ ᱟᱯᱮ ᱥᱚᱢᱡᱷᱚᱛᱟ ᱨᱮ ᱦᱤᱡᱩᱜ ᱯᱮ᱾ ᱦᱮᱸ, ᱦᱚᱲ ᱠᱚ ᱨᱚᱲ ᱞᱮᱠᱷᱟᱡ ᱠᱚ ᱨᱚᱲ ᱵᱟᱹᱲᱤᱡᱟ, ᱠᱟᱹᱢᱤ ᱞᱮᱠᱷᱟᱡ ᱠᱚ ᱠᱟᱹᱢᱤ ᱵᱟᱹᱲᱤᱡᱟ, ᱧᱮᱞ ᱞᱮᱠᱷᱟᱡ ᱠᱚ ᱧᱮᱞ ᱵᱟᱹᱲᱤᱡᱟ, ᱢᱚᱱᱮ ᱞᱮᱠᱷᱟᱡ ᱠᱚ ᱢᱚᱱᱮ ᱵᱟᱹᱲᱤᱡᱟ᱾ ᱱᱚᱣᱟ ᱠᱚ ᱥᱩᱫᱷᱨᱟᱹᱣ ᱞᱟᱹᱜᱤᱫ ᱜᱮᱛᱚ ᱢᱟᱹᱡᱷᱤ ᱵᱟᱵᱟ, ᱟᱹᱛᱩ ᱢᱟᱹᱡᱷᱤ ᱵᱟᱵᱟ ᱠᱚᱫᱚ, ᱦᱮᱸ ᱥᱮ? ᱦᱳᱭ, ᱦᱳᱭ᱾ ᱦᱮᱸ, ᱟᱫᱚ ᱡᱟᱦᱟᱸ ᱠᱟᱱ ᱜᱮ, ᱟᱫᱚ ᱤᱧ ᱚᱱᱟ ᱠᱚᱨᱮᱱ ᱡᱚᱛᱚ ᱦᱚᱲ ᱛᱩᱞᱩᱡ ᱥᱚᱞᱟ ᱯᱚᱨᱟᱢᱚᱨᱥᱚ, ᱡᱟᱛᱮ ᱠᱚᱨᱮ ᱟᱯᱮ ᱱᱟᱯᱟᱭ ᱫᱚᱦᱲᱟᱜ ᱯᱮ, ᱱᱚᱣᱟ ᱜᱤᱧ ᱠᱷᱚᱡᱚᱜᱼᱟ᱾ ᱦᱮᱸ᱾ ᱦᱮᱸ, ᱟᱫᱚ ᱚᱱᱟ ᱠᱚ ᱱᱟᱢᱵᱟᱨ ᱟᱢ ᱫᱚ ᱠᱤᱪᱷᱩ ᱡᱚᱜᱟᱲ ᱠᱟᱛᱮ ᱤᱢᱟᱹᱧ ᱢᱮᱥᱮ᱾ ᱟᱪᱪᱷᱟ, ᱴᱷᱤᱠ᱾ ᱦᱮᱸ, ᱚᱱᱟ ᱞᱟᱹᱜᱤᱫ ᱤᱧ ᱯᱷᱳᱱ ᱞᱮᱫᱟ, ᱦᱮᱸ᱾ ᱴᱷᱤᱠ᱾ ᱟᱨ ᱱᱤᱛᱚᱜ ᱪᱮᱫ ᱮᱢ ᱪᱤᱠᱟᱹᱭᱮᱫᱟ? ᱱᱤᱛᱚᱜ ᱫᱚ ᱱᱟᱦᱟᱜ ᱪᱮᱫ ᱦᱚᱸ ᱵᱟᱝᱟ ᱚᱱᱠᱟ ᱫᱚ᱾ ᱚ᱾ ᱟᱫᱚ ᱚᱱᱟ ᱠᱚ ᱵᱟᱲᱟᱭ ᱞᱟᱹᱜᱤᱫ ᱜᱮ ᱮᱠᱷᱚᱱ ᱤᱧ ᱛᱚ ᱦᱟᱸᱜ, ᱮᱠᱷᱚᱱ ᱟᱢ ᱦᱟᱸᱜ ᱮᱢ ᱧᱟᱢ ᱠᱟᱜ ᱛᱤᱧᱟᱹ ᱢᱳᱵᱟᱭᱤᱞ, ᱦᱮᱸ? ᱟᱨ ᱡᱟᱦᱟᱸᱢ ᱞᱟᱹᱭᱟᱹᱧ ᱠᱟᱱᱟ, ᱤᱧ ᱛᱚ ᱦᱟᱸᱜ ᱢᱮᱫ ᱛᱮᱫᱚ ᱦᱟᱸᱜ ᱵᱟᱹᱧ ᱧᱮᱞ ᱠᱟᱫ ᱯᱮᱭᱟ ᱥᱮ᱾ ᱦᱳᱭ, ᱦᱳᱭ᱾ ᱦᱮᱸ, ᱛᱟᱦᱞᱮ ᱱᱚᱜᱼᱚᱭ ᱡᱮ ᱱᱤᱛᱚᱜ ᱟᱢᱟᱜ ᱡᱟᱦᱟᱸ ᱦᱟᱞᱚᱛ, ᱦᱮᱸ, ᱢᱟᱹᱱᱢᱤᱭᱟᱜ ᱜᱮ ᱠᱟᱹᱢᱤ ᱞᱮᱠᱷᱟᱡ ᱠᱚ, ᱠᱟᱹᱢᱤ ᱵᱟᱹᱲᱤᱡ ᱞᱮᱠᱷᱟᱡ ᱜᱮ ᱡᱟᱦᱟᱱᱟᱜ ᱵᱮᱥ ᱛᱮᱦᱚᱸ ᱦᱟᱞᱚᱛ ᱦᱩᱭᱩᱜᱼᱟ, ᱵᱟᱹᱲᱤᱡ ᱛᱮᱦᱚᱸ ᱦᱟᱞᱚᱛ ᱦᱩᱭᱩᱜᱼᱟ᱾ ᱛᱚ ᱩᱱᱠᱩ ᱠᱚᱦᱚᱸ, ᱩᱱᱠᱩ ᱠᱚᱴᱷᱮᱱ ᱦᱚᱸ ᱤᱭᱟᱹ ᱠᱟᱛᱮ ᱤᱧ ᱢᱮᱱᱫᱟᱹᱧ, ᱢᱟ ᱛᱟᱦᱞᱮ ᱚᱱᱟ ᱠᱚ ᱥᱚᱝᱥᱳᱫᱷᱚᱱ ᱠᱟᱛᱮ ᱡᱟᱛᱮ ᱠᱚᱨᱮ ᱩᱱᱤ ᱦᱚᱸᱛᱚᱭ ᱥᱚᱝᱥᱟᱨ ᱞᱮᱫᱟ ᱥᱮ, ᱥᱚᱝᱥᱟᱨ ᱞᱟᱹᱜᱤᱫ ᱜᱮᱛᱮ ᱥᱮ ᱛᱮᱦᱮᱧ ᱜᱤᱫᱽᱨᱟᱹ ᱯᱤᱫᱽᱨᱟᱹ ᱟᱱ ᱛᱟᱦᱮᱱᱟᱭ, ᱦᱮᱸ? ᱛᱟᱦᱞᱮ ᱩᱱᱤ ᱦᱚᱸ ᱦᱚᱦᱚ ᱥᱩᱨ ᱠᱟᱛᱮᱫ ᱪᱤᱴᱷᱤᱭᱟᱭ ᱯᱮ, ᱠᱤᱝᱵᱟ ᱢᱟᱹᱡᱷᱤ ᱦᱚᱯᱚᱱ ᱮᱨᱟ ᱠᱟᱱᱟ, ᱢᱟᱹᱡᱷᱤ ᱦᱚᱯᱚᱱ ᱮᱨᱟ ᱛᱟᱞᱟ, ᱢᱟᱹᱡᱷᱤ ᱛᱟᱞᱟ ᱛᱮᱜᱮ, ᱰᱟᱹᱰᱤ ᱨᱮᱱ ᱢᱟᱹᱡᱷᱤ ᱛᱟᱞᱟ ᱛᱮᱜᱮ ᱟᱯᱮ ᱵᱤᱪᱟᱹᱨ ᱠᱚ ᱫᱩᱲᱩᱵ ᱠᱟᱛᱮ ᱥᱚᱝᱥᱳᱫᱷᱚᱱ ᱯᱮ, ᱱᱚᱣᱟ ᱠᱚ ᱞᱟᱹᱜᱤᱫ ᱛᱮ᱾ ᱵᱟᱠᱷᱟᱡ ᱫᱚ ᱪᱮᱫ ᱠᱟᱲᱟ ᱰᱟᱝᱨᱤ ᱞᱮᱠᱟ ᱫᱚᱦᱚ ᱫᱚᱯᱚᱞ ᱞᱮᱱᱠᱷᱟᱱ ᱜᱮᱛᱚ ᱜᱟᱱᱚᱜᱼᱟ᱾ ᱦᱮᱸ, ᱟᱨ ᱛᱮᱦᱮᱧ ᱢᱟᱹᱱᱢᱤ ᱥᱚᱢᱟᱡᱽ ᱨᱮ ᱱᱚᱣᱟ ᱞᱟᱹᱜᱤᱫ ᱛᱮ ᱢᱟᱹᱡᱷᱤ ᱟᱹᱨᱤ ᱵᱚᱱ ᱫᱚᱦᱚ ᱠᱟᱫᱟ, ᱱᱚᱜᱼᱚ ᱱᱟ ᱠᱚ ᱫᱩᱠ ᱵᱤᱯᱚᱫ ᱥᱟᱵ ᱥᱟᱢᱴᱟᱣ ᱠᱟᱜ ᱞᱟᱹᱜᱤᱫ ᱜᱮᱥᱮ᱾ ᱦᱮᱸ᱾ ᱟᱫᱚ ᱚᱱᱟᱜᱮ ᱡᱟᱛᱮ ᱠᱚᱨᱮ ᱟᱯᱮᱭᱟᱜ ᱥᱟᱵ ᱥᱟᱢᱴᱟᱜ ᱢᱟ, ᱱᱚᱣᱟ ᱜᱮ ᱩᱱᱠᱩ ᱠᱚᱴᱷᱮᱱ ᱱᱟᱢᱵᱟᱨ ᱡᱩᱫᱤᱢ ᱤᱢᱟᱹᱧᱟ, ᱦᱮᱸ᱾ ᱛᱟᱦᱞᱮ ᱠᱷᱟᱱ ᱫᱚᱢᱮ ᱵᱷᱟᱹᱞᱤᱜᱼᱟ᱾ ᱚᱱᱮ ᱤᱧᱤᱡ ᱟᱥᱟᱢᱤᱭᱟᱜ ᱫᱚ᱾ ᱟᱪᱪᱷᱟ, ᱟᱪᱪᱷᱟ᱾ ᱴᱷᱤᱠ᱾ ᱦᱮᱸ, ᱪᱤᱞᱤ? ᱢᱤᱨᱡᱟᱹ ᱢᱩᱨᱢᱩ? ᱦᱳᱭ᱾ ᱴᱷᱤᱠ᱾ ᱦᱮᱸ, ᱪᱮᱫ, ᱛᱤᱱᱟᱹᱜ ᱱᱟᱢᱵᱟᱨ ᱛᱟᱭ? 5271᱾ 5271᱾ 07᱾ 07᱾ 6838᱾ 6? 6838᱾ 6838᱾ ᱢᱮᱱ ᱵᱤᱱ ᱥᱮ᱾ 52᱾ 5 ᱫᱚ ᱵᱟᱝ, 8᱾ 8᱾ ᱦᱮᱸ᱾ 82 71 07 6838᱾ ᱦᱮᱸ᱾ ᱟᱨ ᱢᱟᱹᱡᱷᱤ ᱵᱟᱵᱟ ᱫᱚ ᱚᱠᱚᱭ ᱠᱟᱱᱟᱭ? ᱢᱟᱹᱡᱷᱤ ᱵᱟᱵᱟᱣᱟᱜ ᱫᱚ ᱦᱳᱣᱟᱴᱥᱮᱯ ᱨᱮᱞᱤᱧ ᱵᱷᱮᱡᱟ ᱟᱠᱟᱫ ᱵᱮᱱ ᱫᱚ᱾ ᱚ, ᱛᱟᱦᱚᱞᱮ ᱵᱟᱹᱞᱤᱧ ᱧᱮᱞ ᱠᱟᱫᱟ᱾ ᱟᱪᱪᱷᱟ, ᱟᱵᱮᱱ ᱨᱮᱱ ᱜᱤᱫᱽᱨᱟᱹ ᱦᱟᱜ ᱢᱮᱱᱟᱜᱼᱟ, ᱩᱱᱠᱤᱱ ᱵᱟᱹᱵᱩ ᱢᱟᱹᱭ ᱛᱟᱹᱠᱤᱱᱟᱜ? ᱩᱱᱠᱤᱱᱟᱜ ᱱᱚᱢᱵᱚᱨ ᱫᱚ ᱱᱟᱦᱟᱜ ᱵᱟᱹᱱᱩᱜ ᱟᱹᱱᱤᱡ᱾ ᱟᱪᱪᱷᱟ, ᱡᱟᱹᱦᱟᱹᱭ ᱟᱯᱮ ᱚᱲᱟᱜ ᱨᱮ ᱡᱮ ᱵᱷᱟᱲᱟᱭ ᱛᱟᱦᱮᱸ ᱞᱮᱱᱟᱭ, ᱪᱮᱫ ᱛᱟᱭ ᱧᱩᱛᱩᱢ? ᱥᱤᱸᱫᱩᱣᱟ ᱦᱮᱢᱵᱨᱚᱢ᱾ ᱥᱤᱸᱫᱩᱣᱟᱨ? ᱦᱳᱭ᱾ ᱦᱮᱸ, ᱩᱱᱤᱭᱟᱜ ᱱᱟᱢᱵᱟᱨ ᱵᱟᱲᱟᱭ ᱢᱮᱱᱟᱜ ᱛᱟᱢᱟ? ᱦᱳᱭ᱾ ᱦᱮᱸ, ᱢᱟᱥᱮ ᱞᱟᱹᱭ ᱢᱮᱥᱮ᱾ 933᱾ 900? 33᱾ ᱚ, 933᱾ 77᱾ 77᱾ 97᱾ 97᱾ 092᱾ 092᱾ ᱦᱮᱸ᱾ ᱟᱪᱪᱷᱟ, ᱡᱟᱦᱟᱸᱭ ᱡᱟᱦᱟᱸᱭ ᱟᱢ ᱪᱤᱴᱷᱤᱢ ᱯᱟᱴᱷᱟᱣᱟᱫ ᱠᱚ ᱛᱟᱦᱮᱱᱟ, ᱩᱱᱠᱩ ᱠᱚ ᱚᱠᱚᱭ ᱚᱠᱚᱭᱟᱜ, ᱩᱱᱠᱩ ᱠᱚᱣᱟᱜ ᱧᱩᱛᱩᱢ ᱟᱨ ᱱᱟᱢᱵᱟᱨ ᱤᱢᱟᱹᱧ ᱢᱮᱥᱮ᱾ ᱚᱱᱟ ᱦᱳᱣᱟᱴᱥᱮᱯ ᱨᱮᱜᱮ ᱞᱤᱧ ᱵᱷᱮᱡᱟ ᱟᱠᱟᱫ ᱫᱚ ᱩᱱᱠᱩ ᱠᱚᱣᱟᱜ ᱢᱟ ᱡᱚᱛᱚ ᱦᱚᱲᱟᱜ᱾ ᱚ, ᱛᱟᱦᱞᱮ ᱟᱢᱟᱜ ᱧᱩᱛᱩᱢ ᱨᱮ ᱡᱟᱦᱟᱸ ᱦᱳᱣᱟᱴᱥᱮᱯ, ᱚᱱᱟ ᱨᱮ ᱧᱮᱞ ᱞᱟᱜᱟ᱾ ᱤᱧ ᱢᱟ ᱦᱳᱣᱟᱴᱥᱮᱯ ᱢᱟ ᱧᱮᱞ ᱜᱮ ᱵᱟᱹᱧ ᱧᱮᱞ ᱟᱠᱟᱫᱼᱟ ᱛᱚ᱾ ᱚ, ᱦᱳᱣᱟᱴᱥᱮᱯ ᱨᱮᱜᱮ ᱞᱤᱧ ᱵᱷᱮᱡᱟ ᱟᱠᱟᱫ ᱵᱮᱱᱟ ᱡᱚᱛᱚ ᱦᱚᱲᱟᱜ᱾ ᱚ᱾ ᱟᱹᱞᱤᱧ ᱦᱚᱸ ᱚᱠᱟ ᱠᱚᱴᱟ ᱫᱚ ᱦᱳᱣᱟᱴᱥᱮᱯ ᱫᱚ ᱦᱟᱸᱜ ᱵᱟᱹᱧ ᱧᱮᱞ ᱟᱠᱟᱫᱟ᱾ ᱟᱨ ᱛᱟᱨᱯᱚᱨ ᱦᱚᱞᱟ ᱢᱟᱦᱫᱮᱧ ᱨᱩᱣᱟᱹ ᱵᱟᱲᱟᱭᱮᱱᱟ, ᱵᱩᱡᱽ ᱫᱟᱢ? ᱦᱳᱭ ᱛᱚ᱾ ᱚ, ᱛᱟᱦᱞᱮ ᱦᱳᱣᱟᱴᱥᱮᱯ ᱨᱮ ᱡᱚᱛᱚᱢ ᱵᱷᱮᱡᱟ ᱠᱟᱫᱟ ᱛᱚ? ᱟᱪᱪᱷᱟ, ᱤᱧ ᱚᱱᱟᱧ ᱧᱮᱞ ᱮᱫᱟ, ᱡᱩᱫᱤ ᱦᱟᱸᱜ ᱵᱟᱹᱧ ᱧᱟᱢ ᱠᱷᱟᱱ ᱩᱱᱫᱚ ᱤᱧ ᱠᱚᱞ ᱟᱢᱟ, ᱦᱮᱸ? ᱦᱳᱭ, ᱦᱳᱭ᱾ ᱦᱮᱸ, ᱟᱨ ᱫᱚᱦᱲᱟ ᱛᱮᱞᱤᱧ ᱵᱷᱮᱡᱟ ᱠᱟᱜ ᱠᱟᱱᱟ᱾ ᱦᱮᱸ, ᱟᱪᱪᱷᱟ, ᱴᱷᱤᱠ ᱜᱮᱭᱟ᱾ ᱴᱷᱤᱠ ᱜᱮᱭᱟ, ᱚᱱᱟ ᱞᱟᱹᱜᱤᱫ ᱤᱧ ᱯᱷᱳᱱ ᱞᱮᱫᱟ᱾ ᱴᱷᱤᱠ ᱜᱮᱭᱟ, ᱡᱩᱫᱤ ᱦᱟᱸᱜ ᱧᱮᱞ ᱮᱫᱟ, ᱡᱩᱫᱤᱧ ᱧᱟᱢ ᱠᱷᱟᱱ ᱵᱷᱟᱹᱞᱤ ᱜᱮ, ᱵᱟᱠᱷᱟᱱ ᱩᱱᱫᱚ ᱟᱨᱤᱧ ᱠᱚᱞ ᱟᱢᱟ, ᱦᱮᱸ? ᱟᱨ ᱚᱱᱠᱟ ᱵᱷᱮᱡᱟ ᱫᱚᱦᱲᱟ ᱠᱟᱜ ᱢᱮ, ᱦᱮᱸ? ᱦᱳᱭ, ᱦᱳᱭ, ᱴᱷᱤᱠ᱾ ᱴᱷᱤᱠ ᱜᱮᱭᱟ, ᱢᱟ ᱥᱟᱹᱨᱤ ᱥᱟᱹᱨᱤ ᱢᱟᱱᱚᱛ ᱡᱚᱦᱟᱨ ᱜᱮ᱾ ᱡᱚᱦᱟᱨ ᱜᱮ᱾